ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱫᱤᱯᱛᱟ᱾ ᱥᱟᱱᱟᱢ ᱠᱚᱜᱮ ᱵᱚᱱ ᱱᱟᱯᱟᱭ ᱵᱟᱰᱟᱭ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱩᱲᱤᱥᱥᱟ ᱯᱚᱱᱚᱛ ᱵᱷᱳᱴ ᱞᱮᱠᱷᱟ ᱜᱚᱲᱵᱚᱲ ᱟᱠᱟᱱ ᱠᱷᱟᱹᱛᱤᱨ ᱟᱹᱣᱨᱤ ᱞᱮᱠᱷᱟ ᱫᱚᱲᱦᱟᱭ ᱦᱟᱹᱵᱤᱡ ᱫᱷᱚᱨᱱᱟ ᱠᱚ ᱫᱩᱲᱩᱵ ᱟᱠᱟᱱᱟ᱾ ᱵᱤᱱᱯᱩᱨ ᱵᱤᱫᱷᱟᱱ ᱥᱚᱵᱷᱟ ᱨᱤᱱᱤᱡ ᱯᱳᱭᱞᱳ ᱥᱟᱱᱛᱟᱲ ᱵᱤᱫᱷᱟᱭᱚᱠ ᱛᱩᱲᱠᱩ ᱞᱩᱢᱟᱹᱝ ᱥᱚᱨᱮᱱᱟᱜ 124 ᱟᱱᱟᱜ ᱡᱟᱱᱟᱢ ᱢᱟᱦᱟ᱾ ᱩᱲᱤᱥᱥᱟ ᱯᱚᱱᱚᱛ ᱨᱮ ᱦᱟᱞᱮ ᱜᱮ ᱵᱷᱳᱴ ᱯᱚᱨᱚᱵᱽ ᱦᱩᱭ ᱥᱟᱹᱛ ᱠᱟᱛᱮ ᱞᱮᱠᱷᱟ ᱦᱚᱸ ᱦᱩᱭ ᱯᱩᱨᱟᱹᱣ ᱮᱱᱟ᱾ ᱟᱹᱫᱤᱵᱟᱹᱥᱤ ᱥᱟᱱᱛᱟᱲ ᱮᱞᱟᱠᱟ ᱠᱚᱨᱮ ᱮᱥᱴᱤ ᱥᱤᱴ ᱨᱮ ᱛᱤᱸᱜᱩ ᱞᱮᱱ ᱢᱤᱫ ᱡᱟᱭᱜᱟ ᱨᱮ ᱧᱮᱞ ᱮᱱᱟ ᱵᱷᱳᱴ ᱞᱮᱠᱷᱟ ᱨᱮ ᱜᱚᱲᱵᱚᱲ ᱦᱩᱭ ᱟᱠᱟᱱᱟ᱾ ᱵᱷᱳᱴ ᱞᱮᱠᱷᱟ ᱟᱨᱚᱭ ᱞᱟᱹᱜᱤᱫ ᱟᱨᱫᱟᱥ ᱫᱚᱦᱚ ᱠᱟᱛᱮ ᱨᱮᱦᱚᱸ ᱵᱟᱝ ᱠᱚ ᱟᱸᱡᱚᱢᱮᱫ ᱛᱟᱠᱚᱣᱟ᱾ ᱱᱚᱝᱠᱟᱱ ᱢᱤᱫ ᱪᱤᱛᱟᱹᱨ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱠᱩᱞᱤᱭᱟᱪᱟᱸᱫᱩ ᱵᱚᱱᱚᱛ 8 ᱱᱚᱢᱵᱚᱨ ᱡᱳᱱ ᱜᱮᱸᱫᱟᱯᱩᱠᱷᱨᱤ ᱜᱨᱟᱢ ᱯᱚᱧᱪᱟᱭᱮᱛ ᱵᱷᱳᱴ ᱞᱮᱠᱷᱟ ᱜᱚᱲᱵᱚᱲ ᱟᱠᱟᱱ ᱠᱷᱟᱹᱛᱤᱨ ᱢᱩᱫᱟᱵᱩᱱᱤ, ᱜᱤᱰᱤᱵᱟᱥᱟ, ᱡᱷᱤᱞᱤᱫᱟᱢ, ᱡᱚᱜᱚᱱᱱᱟᱛᱷᱯᱩᱨ, ᱯᱩᱠᱩᱨᱤᱭᱟ, ᱠᱟᱢᱟᱨᱯᱟᱞ ᱟᱨᱦᱚᱸ ᱟᱭᱢᱟ ᱟᱛᱩ ᱨᱮᱱ ᱦᱚᱲ ᱦᱮᱡ ᱠᱟᱛᱮ ᱵᱞᱚᱠ ᱜᱮᱴ ᱵᱟᱦᱨᱮ ᱫᱷᱟᱨᱱᱟ ᱠᱚ ᱫᱩᱲᱩᱵ ᱮᱱᱟ᱾ ᱩᱱᱠᱩᱣᱟᱜ ᱢᱮᱱ, ᱛᱤᱱ ᱦᱟᱹᱵᱤᱡ ᱞᱮᱠᱷᱟ ᱫᱚᱦᱲᱟ ᱵᱟᱝ ᱦᱩᱭᱩᱜ ᱠᱟᱱ, ᱩᱱ ᱫᱷᱟᱹᱵᱤᱡ ᱫᱩᱲᱩᱵ ᱟᱠᱟᱱ ᱠᱚ ᱛᱟᱦᱮᱱᱟ᱾ ᱟᱫᱚ ᱪᱮᱫ, ᱦᱚᱲ ᱠᱟᱱᱛᱮ ᱱᱚᱝᱠᱟ ᱜᱮᱠᱚ ᱮᱲᱮ ᱢᱟᱸᱜᱟᱞ ᱵᱚᱱᱟ? ᱟᱯᱱᱟᱨ ᱦᱚᱠ ᱟᱹᱭᱫᱟᱹᱨ ᱞᱟᱹᱜᱤᱫ ᱡᱚᱛᱚ ᱚᱠᱛᱚ ᱜᱮ ᱰᱟᱦᱟᱨ ᱨᱮ ᱪᱮᱫᱟᱜ ᱱᱚᱝᱠᱟᱱ ᱟᱬᱜᱚᱱ ᱦᱩᱭᱩᱜ ᱠᱟᱱ ᱛᱟᱵᱚᱱᱟ? ᱮᱴᱟᱜ ᱠᱚ ᱡᱚᱦᱚᱜ ᱱᱚᱝᱠᱟᱱ ᱪᱤᱛᱟᱹᱨ ᱛᱚ ᱵᱟᱝ ᱧᱮᱞᱚᱜ ᱠᱟᱱᱟ᱾ ᱵᱷᱳᱴ ᱨᱮ ᱛᱤᱸᱜᱩ ᱞᱮᱱ ᱟᱨ ᱫᱷᱚᱨᱱᱟ ᱫᱩᱲᱩᱵ ᱟᱠᱟᱱ ᱠᱚ ᱪᱮᱫ ᱠᱚ ᱞᱟᱹᱭ ᱮᱫᱟ, ᱚᱱᱟ ᱜᱮᱵᱚᱱ ᱟᱸᱡᱚᱢ ᱞᱮᱜᱮ᱾ ᱩᱲᱤᱥᱥᱟ ᱠᱷᱚᱱ ᱥᱟᱹᱜᱩᱱ ᱠᱷᱚᱵᱚᱨᱤᱭᱟᱹ ᱥᱩᱵᱨᱚᱛ ᱠᱩᱢᱟᱨ ᱢᱩᱨᱢᱩ᱾ ᱥᱩᱱᱤᱭᱟ ᱠᱤᱥᱠᱩ᱾ ᱟᱨ ᱢᱟᱥᱮ ᱟᱵᱤᱱᱟᱜ ᱧᱩᱛᱩᱢ ᱞᱟᱹᱭ ᱵᱤᱱ᱾ ᱦᱚᱸ, ᱟᱹᱞᱤᱧᱟᱜ ᱧᱩᱛᱩᱢ ᱦᱩᱭᱩᱜ ᱠᱟᱱᱟ ᱥᱩᱱᱤᱭᱟ ᱠᱤᱥᱠᱩ, ᱠᱤᱱᱛᱩ ᱤᱧ ᱜᱮ ᱠᱮᱱᱰᱤᱰᱮᱴ ᱤᱧ ᱛᱟᱦᱮᱸ ᱞᱮᱱᱟ᱾ ᱡᱤᱞᱟ ᱯᱚᱨᱤᱥᱚᱫ ᱧᱟᱢ ᱠᱮᱜᱼᱟ 129, PS number ᱮ ᱧᱟᱢ ᱠᱮᱜᱼᱟ 129, ᱠᱤᱱᱛᱩ ᱟᱹᱞᱤᱧᱟᱜ ᱵᱷᱳᱴ ᱫᱚ ᱱᱟᱦᱟᱜ ᱵᱟᱹᱪᱩᱜ ᱟᱠᱟᱫᱼᱟ᱾ 5 ᱱᱚᱢᱵᱚᱨ ᱣᱟᱨᱰ ᱠᱷᱚᱱ ᱟᱡ ᱫᱚ, ᱟᱹᱠᱤᱱ ᱫᱚ ᱦᱟᱸᱜ ᱠᱤᱱ ᱧᱟᱢ ᱠᱮᱜᱼᱟ, ᱨᱟᱠᱟᱵ ᱮᱱᱟ ᱠᱤᱱ, ᱠᱤᱱᱛᱩ ᱟᱹᱞᱤᱧᱟᱜ ᱵᱷᱳᱴ ᱫᱚ ᱟᱴᱴᱤ ᱥᱮ 10ᱴᱤ ᱫᱚ ᱟᱫ ᱟᱠᱟᱱᱟ᱾ ᱟᱫᱚ ᱟᱯᱮ ᱪᱮᱫ ᱯᱮ ᱪᱟᱦᱟᱣᱟ, ᱞᱟᱹᱭ ᱵᱤᱱ ᱥᱮ? ᱟᱞᱮ ᱞᱮ ᱪᱟᱦᱟᱣ ᱟᱠᱟᱫ, ᱠᱤᱱᱛᱩ ᱫᱩᱥᱨᱟᱹ ᱦᱤᱥᱟᱹᱵ ᱨᱩᱣᱟᱹᱲᱚᱜ ᱢᱟ, ᱡᱩᱫᱤ ᱵᱟᱝ ᱦᱤᱥᱟᱹᱵ ᱨᱩᱣᱟᱹᱲᱚᱜ, ᱵᱟᱞᱮ ᱪᱟᱞᱟᱜᱼᱟ᱾ ᱛᱚ ᱱᱩᱠᱩ ᱚᱯᱷᱤᱥᱟᱨ ᱵᱷᱤᱛᱤᱨ ᱨᱮ ᱢᱮᱱᱟᱜ ᱠᱚᱣᱟ ᱥᱮ? ᱦᱚᱸ, ᱵᱷᱤᱛᱤᱨ ᱨᱮ ᱢᱮᱱᱟᱜ ᱠᱚᱣᱟ, ᱠᱤᱱᱛᱩ ᱵᱤᱰᱤᱳ ᱥᱟᱞᱟᱜ ᱦᱚᱸᱞᱮ ᱨᱚᱯᱚᱲ ᱞᱮᱱᱟ, ᱠᱤᱱᱛᱩ ᱪᱮᱫ ᱦᱚᱸ ᱵᱟᱭ ᱪᱤᱠᱟᱹ ᱟᱞᱮ ᱠᱟᱱᱟ᱾ ᱩᱱᱠᱩ ᱯᱩᱞᱤᱥ ᱠᱚ ᱢᱮᱱᱟᱜ ᱠᱚᱣᱟ, ᱪᱮᱫ ᱦᱚᱸ ᱥᱚᱦᱚᱡᱳᱜᱽ ᱵᱟᱠᱚ ᱮᱢᱟ ᱞᱮ ᱠᱟᱱᱟ᱾ ᱟᱞᱮ ᱪᱮᱫ ᱞᱮᱠᱟ ᱨᱮᱠᱚ ᱥᱚᱦᱚᱡᱳᱜᱽ ᱞᱮᱭᱟ? ᱟᱞᱮ ᱫᱚ ᱨᱮᱸᱜᱮᱡ ᱛᱮᱜᱮ, ᱥᱮᱛᱟᱜ ᱨᱮ ᱦᱮᱡ ᱠᱟᱛᱮ ᱱᱚᱝᱠᱟ ᱛᱤᱱᱟᱹᱜ ᱜᱷᱟᱹᱲᱤᱡ ᱯᱮ ᱛᱟᱦᱮᱱᱟ? ᱟᱞᱮ ᱛᱟᱦᱮᱱᱟ᱾ ᱛᱟᱦᱮᱱᱟᱞᱮ, ᱛᱤᱱ ᱵᱷᱳᱨ ᱦᱤᱥᱟᱹᱵ ᱵᱟᱝ ᱦᱩᱭᱩᱜᱼᱟ, ᱩᱱ ᱵᱷᱳᱨ ᱵᱟᱞᱮ ᱪᱟᱞᱟᱜᱼᱟ᱾ ᱥᱮᱛᱟᱜ ᱮᱱ ᱟᱨ ᱵᱟᱝ ᱧᱤᱫᱟᱹ ᱮᱱ ᱟᱨ ᱵᱟᱝ ᱜᱟᱯᱟ ᱥᱮᱛᱟᱜ ᱮᱱ ᱦᱚᱸ, ᱩᱱᱠᱩ ᱦᱚᱸ ᱚᱱᱠᱟ ᱜᱮᱠᱚ ᱛᱟᱦᱮᱱᱟ᱾ ᱪᱮᱫ ᱯᱮ ᱪᱟᱦᱟᱣᱮᱫᱼᱟ? ᱟᱞᱮ ᱞᱮ ᱪᱟᱦᱟᱣᱟ, ᱠᱤᱱᱛᱩ ᱦᱤᱥᱟᱹᱵ ᱦᱩᱭᱩᱜ ᱛᱟᱞᱮ ᱢᱟ᱾ ᱫᱟᱲᱮ ᱨᱮᱦᱚᱸ ᱵᱟᱞᱮ ᱫᱟᱲᱮ ᱨᱮᱦᱚᱸ ᱴᱷᱤᱠ ᱜᱮᱭᱟ, ᱠᱤᱱᱛᱩ ᱦᱤᱥᱟᱹᱵ ᱫᱚᱨᱠᱟᱨ, ᱟᱞᱮ ᱦᱤᱥᱟᱹᱵ ᱫᱚᱨᱠᱟᱨ, ᱚᱱᱟ ᱞᱮ ᱠᱷᱚᱡᱚᱜ ᱠᱟᱱᱟ᱾ ᱛᱟᱦᱮᱱ ᱛᱟᱞᱮᱭᱟ ᱟᱞᱮᱭᱟᱜ ᱵᱷᱳᱴ᱾ ᱟᱞᱮᱭᱟᱜ ᱵᱷᱳᱴ ᱡᱮᱢᱛᱤ ᱠᱚ ᱧᱟᱢ ᱟᱞᱮ ᱢᱟ᱾ ᱫᱟᱲᱮ ᱨᱮᱦᱚᱸ ᱞᱮ ᱦᱟᱨᱟᱣ ᱨᱮᱦᱚᱸ ᱟᱞᱮ ᱫᱚ ᱠᱩᱥᱤ ᱜᱮ᱾ ᱠᱤᱱᱛᱩ ᱦᱤᱥᱟᱹᱵ ᱦᱤᱡᱩᱜ ᱢᱟ᱾ ᱤᱱᱟᱹ ᱜᱮᱞᱮ ᱠᱷᱚᱡᱚᱜ ᱠᱟᱱᱟ᱾ ᱟᱞᱮ ᱟᱫ ᱟᱠᱟᱱ ᱠᱷᱟᱹᱛᱤᱨ ᱵᱷᱳᱴ ᱢᱟᱱᱮ ᱵᱟᱞᱮ ᱧᱟᱢ ᱟᱠᱟᱫ ᱠᱷᱟᱹᱛᱤᱨ ᱜᱮ ᱟᱞᱮ ᱱᱚᱣᱟ ᱧᱟᱢ ᱞᱟᱹᱜᱤᱫ ᱛᱮᱞᱮ ᱦᱮᱡ ᱟᱠᱟᱱᱟ᱾ ᱟᱨ ᱵᱟᱝᱠᱷᱟᱱ ᱫᱚ ᱦᱩᱱᱟᱹᱝ ᱵᱟᱞᱮ ᱦᱮᱡ ᱠᱚᱜᱼᱟ᱾ ᱩᱱᱟᱹᱜ ᱫᱤᱱ ᱯᱚᱧᱪᱟᱭᱮᱛ ᱨᱮ ᱦᱩᱭ ᱞᱮᱱᱟ, ᱦᱤᱥᱟᱹᱵ ᱴᱷᱤᱠ ᱞᱮᱱᱟ, ᱢᱟᱱᱮ ᱪᱮᱫ ᱦᱚᱸ ᱡᱷᱚᱜᱽᱲᱟ ᱡᱷᱟᱹᱴᱤ ᱜᱮ ᱵᱟᱝ ᱦᱩᱭ ᱞᱮᱱᱟ᱾ ᱢᱮᱱᱠᱷᱟᱱ ᱵᱞᱚᱠ ᱯᱨᱚᱛᱷᱚᱢ ᱨᱮ ᱦᱮᱡ ᱮᱱᱟ, ᱪᱮᱫ ᱠᱷᱟᱹᱛᱤᱨ ᱛᱚᱵᱮ ᱱᱚᱝᱠᱟ ᱦᱩᱭᱩᱜ ᱠᱟᱱᱟ ᱢᱮᱱᱛᱮ? ᱟᱞᱮ ᱚᱱᱟ ᱠᱷᱟᱹᱛᱤᱨ ᱱᱚᱝᱠᱟ ᱞᱮ ᱡᱩᱫᱤ ᱱᱚᱝᱠᱟ ᱜᱮ ᱡᱩᱫᱤ ᱵᱚᱱ ᱟᱲᱟᱜ ᱤᱫᱤᱭᱟ, ᱮᱱᱠᱷᱟᱱ ᱟᱨ ᱪᱤᱞᱤ ᱦᱚᱸ ᱵᱟᱠᱚ ᱵᱚᱫᱚᱞᱚᱜᱼᱟ᱾ ᱚᱱᱠᱟ ᱢᱟ ᱠᱚ ᱡᱟᱹᱞᱩᱣᱟᱹᱛᱤ ᱪᱟᱵᱟ ᱵᱚᱱᱟ ᱡᱚᱛᱚ᱾ ᱱᱩᱠᱩ ᱢᱟ ᱴᱟᱠᱟ ᱛᱮᱜᱮ ᱠᱚ ᱠᱤᱨᱤᱧᱚᱜ ᱠᱟᱱᱟ, ᱦᱮᱸ? ᱡᱚᱛᱚ ᱠᱚ ᱢᱟᱱᱮ ᱠᱚ ᱮᱲᱮ ᱵᱷᱩᱢᱩᱡ ᱪᱟᱵᱟ ᱠᱚᱣᱟ᱾ ᱟᱨ ᱯᱨᱚᱛᱷᱚᱢ ᱫᱮᱠᱷᱟ ᱱᱚᱣᱟ ᱵᱞᱚᱠ ᱦᱮᱡ ᱟᱠᱟᱱ ᱨᱮᱜᱮ, ᱯᱨᱚᱛᱷᱚᱢ ᱦᱮᱡ ᱨᱮᱜᱮ ᱠᱚ ᱱᱚᱝᱠᱟ ᱠᱮᱫ ᱵᱚᱱᱟ᱾ ᱟᱨ ᱚᱱᱟ ᱫᱤᱱ ᱢᱟ ᱢᱮᱱᱟᱜ ᱜᱮᱭᱟ᱾ ᱟᱨ ᱫᱤᱱ ᱛᱮᱫᱚ ᱪᱮᱫ ᱠᱚ ᱪᱤᱠᱟᱹᱭᱟ? ᱢᱟᱥᱮ ᱟᱹᱵᱤᱱᱟᱜ ᱧᱩᱛᱩᱢ ᱞᱟᱹᱭ ᱵᱤᱱ᱾ ᱟᱹᱞᱤᱧᱟᱜ ᱧᱩᱛᱩᱢ ᱫᱚ ᱠᱷᱩᱫᱤᱨᱟᱢ ᱴᱩᱰᱩ, ᱟᱹᱛᱩ ᱢᱩᱰᱷᱟᱵᱚᱱᱤ ᱟᱨ ᱜᱮᱸᱰᱟᱯᱩᱠᱷᱨᱤ ᱯᱚᱧᱪᱟᱭᱮᱛ ᱨᱮᱱᱟᱜ ᱵᱷᱳᱴ ᱦᱩᱭ ᱤᱞᱮᱠᱥᱚᱱ᱾ ᱟᱫᱚ ᱱᱟᱦᱟᱜ ᱜᱚᱢᱠᱮ, ᱟᱯᱮ ᱪᱮᱫ, ᱚᱠᱟ ᱠᱚᱨᱮ ᱠᱷᱚᱱᱟᱜ ᱪᱮᱫ ᱫᱟᱹᱵᱤ ᱥᱟᱠᱟᱢ ᱠᱚᱯᱮ ᱮᱢ ᱟᱠᱟᱫᱼᱟ ᱥᱮ ᱵᱟᱝ ᱱᱚᱣᱟ ᱵᱟᱠᱷᱨᱟ ᱛᱮ, ᱱᱚᱣᱟ ᱵᱷᱳᱴ ᱜᱚᱲᱵᱚᱲ ᱠᱟᱱᱟ ᱢᱮᱱᱛᱮ? ᱜᱚᱲᱵᱚᱲ ᱫᱚ ᱟᱹᱞᱤᱧ ᱫᱚ ᱢᱤᱫᱴᱟᱝ ᱥᱚᱵᱷᱭᱚ ᱯᱟᱥᱴᱟ ᱠᱷᱚᱱ ᱮᱡᱮᱱᱴ ᱞᱤᱧ ᱛᱟᱦᱮᱸ ᱠᱟᱱᱟ ᱟᱨ ᱥᱚᱨᱯᱚᱧᱪ ᱯᱟᱥᱴᱟ ᱠᱷᱚᱱ᱾ ᱡᱮᱦᱮᱛᱩ ᱵᱷᱳᱴ ᱦᱤᱥᱟᱹᱵᱚᱜ ᱠᱟᱱ ᱛᱟᱦᱮᱸᱫ, ᱵᱷᱳᱴ ᱦᱤᱥᱟᱹᱵ ᱚᱠᱛᱚ ᱨᱮᱜᱮ ᱦᱤᱥᱟᱹᱵ ᱦᱤᱥᱟᱹᱵ ᱛᱮ ᱫᱟᱲᱮ ᱦᱩᱭᱮᱱᱟ, ᱫᱟᱲᱮ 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 ᱛᱮᱜᱮ, ᱢᱮᱱᱠᱷᱟᱱ ᱛᱟᱞᱟᱨᱮ ᱧᱮᱞᱚᱜᱚᱜ ᱠᱟᱱᱟ ᱟᱹᱰᱤᱜᱟᱱ ᱪᱟᱛᱚᱢ ᱪᱮᱛᱟᱱ ᱨᱮ ᱟᱫᱷᱟᱱᱟᱜ ᱦᱚᱸ ᱢᱤᱢᱤᱫᱴᱟᱝ ᱴᱤᱯᱚ ᱢᱟᱨᱟᱣ ᱟᱠᱟᱱᱟ, ᱚᱱᱟ ᱦᱚᱸ ᱮᱴᱟᱜ ᱟᱜᱚᱥᱴ ᱯᱟᱥᱴᱟ ᱠᱷᱚᱱ ᱠᱚ ᱢᱮᱱᱮᱫᱼᱟ ᱱᱚᱣᱟ ᱫᱚ ᱨᱤᱡᱮᱠᱴ ᱠᱟᱱᱟ ᱢᱮᱱᱛᱮ ᱠᱚ ᱢᱮᱱ ᱦᱚᱪᱚ ᱠᱮᱜᱼᱟ᱾ ᱟᱨ ᱟᱹᱞᱤᱧ ᱚᱱᱟ ᱵᱟᱨ ᱵᱟᱨ ᱨᱤᱠᱩᱭᱮᱥᱴ ᱞᱤᱧ ᱵᱷᱮᱡᱟᱭᱮᱫᱼᱟ ᱡᱮ ᱱᱚᱣᱟ ᱫᱚ ᱤᱭᱟᱹ ᱫᱚ ᱵᱟᱝ ᱠᱟᱱᱟ, ᱨᱤᱡᱮᱠᱴ ᱫᱚ ᱵᱟᱭ ᱦᱩᱭ ᱫᱟᱲᱮᱭᱟᱜᱼᱟ ᱥᱟᱨ, ᱡᱮ ᱱᱚᱣᱟ ᱫᱚ ᱱᱩᱭᱟᱜ ᱠᱟᱱᱟ ᱢᱮᱱᱛᱮ᱾ ᱮᱱᱠᱷᱟᱱ ᱩᱱᱤ ᱵᱤᱰᱤᱳ ᱥᱟᱨ ᱴᱷᱮᱱ ᱫᱮᱠᱷᱟᱣ ᱠᱟᱛᱮ ᱟᱠᱚ ᱦᱚᱸᱠᱚ ᱟᱹᱜᱩ ᱠᱮᱜᱼᱟ ᱡᱮ ᱵᱟᱝᱟ ᱱᱚᱣᱟ ᱫᱚ ᱨᱤᱡᱮᱠᱴ ᱢᱮᱱᱛᱮ ᱚᱞ ᱠᱟᱛᱮ ᱚᱱᱟ ᱠᱚ ᱥᱟᱭᱤᱰ ᱜᱤᱰᱤ ᱠᱟᱜ ᱠᱟᱱᱟ᱾ ᱟᱫᱚ ᱱᱟᱜ ᱱᱚᱣᱟ ᱵᱟᱠᱷᱨᱟ ᱛᱮ ᱠᱚᱞᱮᱠᱴᱚᱨ ᱪᱮᱫ ᱠᱚ ᱮᱢ ᱠᱟᱜ ᱯᱮᱭᱟ ᱥᱮ ᱵᱟᱝᱟ? ᱠᱚᱞᱮᱠᱴᱚᱨ ᱴᱷᱮᱱ ᱠᱷᱚᱱ ᱫᱚ ᱥᱚᱨᱯᱚᱧᱪ ᱴᱷᱮᱱ ᱥᱮᱱ ᱠᱟᱛᱮ ᱚᱱᱟ ᱠᱚᱞᱮᱠᱴᱚᱨ ᱦᱚᱸ ᱥᱟᱠᱟᱢ ᱪᱮᱫ ᱥᱟᱠᱟᱢ ᱮᱢ ᱠᱟᱜ ᱫᱮᱠᱷᱟᱣ ᱵᱤᱱ ᱥᱮ᱾ ᱱᱚᱣᱟ ᱨᱤᱠᱩᱭᱮᱥᱴ ᱵᱟᱠᱷᱨᱟ ᱡᱮ ᱫᱩᱲᱦᱟᱹ ᱵᱷᱳᱴᱟᱨ ᱠᱟᱣᱩᱱᱴᱤᱝ ᱦᱩᱭ ᱫᱟᱲᱮᱭᱟᱜᱼᱟ ᱢᱮᱱᱛᱮ ᱞᱟᱹᱭ ᱟᱠᱟᱫᱼᱟ ᱱᱚᱰᱮ᱾ ᱚᱞ ᱟᱠᱟᱫ recounting of voters for the post of sarpanch of Gendapukhri GP ᱨᱤᱱᱤᱡ ᱩᱱᱤ ᱢᱮᱱ ᱟᱠᱟᱫᱼᱟ ᱡᱮ ᱱᱚᱣᱟ ᱟᱨ ᱢᱤᱫᱴᱟᱝ ᱱᱚᱰᱮᱱᱟᱜ ᱚᱥᱩᱵᱤᱫᱷᱟ ᱦᱩᱭᱱᱟ ᱡᱮ 5 ᱱᱚᱢᱵᱚᱨ ᱵᱷᱳᱴ ᱞᱮᱠᱷᱟ ᱛᱤᱥᱚᱜ ᱦᱩᱭ ᱞᱮᱱ ᱛᱟᱦᱮᱸᱫ? ᱟᱞᱮᱭᱟᱜ ᱵᱷᱳᱴ ᱫᱚ 16/2᱾ ᱵᱟᱝ, ᱵᱷᱳᱴ ᱞᱮᱠᱷᱟ ᱱᱟᱜ ᱛᱤᱥᱚᱜ ᱦᱩᱭ ᱞᱮᱱᱟ? ᱵᱷᱳᱴ ᱞᱮᱠᱷᱟ ᱫᱚ 26 ᱛᱟᱹᱨᱤᱠᱷ ᱦᱩᱭ ᱠᱟᱱᱟ᱾ 26 ᱛᱟᱹᱨᱤᱠᱷ ᱦᱩᱭᱱᱟ᱾ ᱟᱫᱚ ᱛᱮᱦᱮᱧ ᱫᱷᱟᱹᱵᱤᱡ ᱪᱮᱫ ᱛᱷᱤᱨ ᱯᱮ ᱛᱟᱦᱮᱸ ᱞᱮᱱᱟ? ᱛᱷᱤᱨ ᱫᱚ ᱱᱚᱣᱟ ᱠᱷᱟᱹᱛᱤᱨ ᱞᱮ ᱛᱟᱦᱮᱸ ᱠᱟᱱᱟ, ᱟᱞᱮ 26 ᱛᱟᱹᱨᱤᱠᱷ ᱥᱮᱛᱟᱜ 4ᱴᱟ ᱜᱟᱱ ᱥᱚᱢᱚᱭ ᱨᱤᱠᱩᱭᱮᱥᱴ ᱞᱮᱫᱟᱞᱤᱧ ᱵᱷᱳᱴ ᱪᱟᱵᱟᱜ ᱵᱟᱨᱭᱟ ᱟᱹᱣᱨᱤ ᱦᱤᱥᱟᱹᱵᱚᱜ ᱢᱟᱲᱟᱝ ᱨᱮ ᱨᱤᱠᱩᱭᱮᱥᱴ ᱞᱮᱫᱟᱞᱤᱧ ᱵᱤᱰᱤᱳ, ᱢᱮᱛᱟᱭ ᱠᱟᱱᱟᱞᱤᱧ, "ᱥᱟᱨ, ᱟᱹᱞᱤᱧ ᱱᱟᱥᱮᱱᱟᱜ ᱤᱭᱟᱹ ᱞᱤᱧ ᱵᱩᱡᱷᱟᱹᱣᱮᱫᱼᱟ, ᱦᱤᱥᱟᱹᱵ ᱢᱟᱱᱮ ᱵᱷᱩᱞ ᱟᱠᱟᱱᱟ" ᱢᱮᱱᱛᱮ ᱞᱤᱧ ᱨᱤᱠᱩᱭᱮᱥᱴ ᱞᱮᱫᱮᱭᱟ ᱟᱨ ᱵᱤᱰᱤᱳ ᱴᱷᱮᱱ ᱦᱚᱸᱞᱤᱧ ᱥᱮᱱ ᱦᱤᱥᱟᱹᱵ ᱵᱷᱩᱞ ᱠᱟᱱᱟ, ᱫᱮᱠᱷᱟᱣ ᱵᱤᱱ ᱥᱮ᱾ ᱨᱮᱱᱟᱜ ᱦᱩᱭ ᱠᱟᱱᱟ, ᱥᱚᱵᱷᱭᱚ ᱠᱚ ᱧᱟᱢ ᱞᱮᱜᱼᱟ 129 ᱟᱨ JM ᱱᱟᱦᱟᱜ ᱡᱟᱦᱟᱸ ᱡᱤᱞᱟ ᱯᱚᱨᱤᱥᱚᱫᱽ, ᱩᱱᱠᱩᱣᱟᱜ ᱦᱚᱸ 129 ᱯᱳᱞᱤᱝ ᱠᱟᱱᱟ, ᱟᱨ ᱥᱚᱨᱯᱚᱧᱪ ᱞᱟᱹᱜᱤᱫ ᱛᱮᱠᱷᱟᱱ ᱫᱚ 121 ᱯᱳᱞᱤᱝ ᱠᱟᱱᱟ᱾ ᱟᱫᱚ ᱱᱚᱣᱟ ᱠᱚ ᱠᱷᱟᱹᱛᱤᱨ ᱥᱮᱱ ᱠᱟᱛᱮ ᱟᱹᱞᱤᱧ ᱞᱤᱧ ᱢᱮᱛᱟ ᱦᱟᱫᱮᱭᱟ ᱡᱮ ᱨᱤᱠᱩᱭᱮᱥᱴ ᱫᱩᱲᱦᱟᱹ ᱦᱩᱭᱩᱜ ᱢᱟ ᱦᱤᱥᱟᱹᱵ᱾ ᱟᱫᱚᱭ ᱢᱮᱱ ᱠᱮᱜᱼᱟ, ᱚᱠᱚᱭ ᱱᱚᱰᱮ, ᱩᱱᱤ BDOᱭ ᱢᱮᱛᱟ ᱦᱟᱞᱤᱧ ᱠᱟᱱᱟ, ᱚᱠᱚᱭ ᱢᱮᱛᱟ ᱦᱟᱵᱤᱱ ᱠᱟᱱᱟ ᱡᱮ ᱱᱚᱰᱮ ᱵᱚᱞᱚᱱ ᱫᱚ? ᱟᱹᱞᱤᱧ ᱞᱤᱧ ᱢᱮᱛᱟᱭ ᱠᱟᱱᱟ, ᱵᱟᱝ, ᱟᱹᱞᱤᱧᱟᱜ ᱵᱷᱩᱞ ᱞᱤᱧ ᱵᱩᱡᱷᱟᱹᱣᱮᱫᱼᱟ, ᱱᱤᱛ ᱫᱚ ᱨᱤᱠᱟᱣᱩᱱᱴ ᱟᱹᱵᱤᱱ ᱩᱰᱩᱠᱚᱜ ᱵᱤᱱ, ᱱᱚᱣᱟ ᱠᱟᱛᱷᱟ ᱫᱷᱚᱢᱠᱟᱣ ᱠᱟᱛᱮ ᱟᱹᱞᱤᱧ ᱚᱸᱰᱮ ᱠᱷᱚᱱᱮ ᱵᱷᱮᱡᱟ ᱠᱮᱫ ᱞᱤᱧᱟ᱾ ᱱᱤᱛ ᱫᱷᱟᱹᱵᱤᱡ ᱫᱚ BDO ᱟᱯᱮ ᱪᱮᱫ ᱮ ᱢᱮᱛᱟ ᱯᱮ ᱠᱟᱱᱟ? BDO ᱫᱚᱭ ᱢᱮᱱᱮᱫᱼᱟ ᱡᱮ ᱨᱤᱠᱟᱣᱩᱱᱴᱤᱝ ᱵᱟᱝ ᱦᱩᱭ ᱫᱟᱲᱮᱭᱟᱜᱼᱟ, ᱟᱨ ᱟᱞᱮ ᱨᱤᱠᱟᱣᱩᱱᱴᱤᱝ ᱵᱟᱝ ᱦᱩᱭ ᱫᱟᱲᱮᱭᱟᱜᱼᱟ᱾ ᱱᱚᱰᱮ ᱧᱮᱞᱚᱜ ᱠᱟᱱ ᱛᱟᱦᱮᱸᱫ ᱯᱩᱞᱤᱥ ᱯᱷᱳᱨᱥ ᱦᱚᱸ ᱟᱹᱰᱤ ᱜᱟᱱ ᱟᱯᱮ ᱪᱮᱫ ᱠᱚᱠᱚ ᱢᱮᱛᱟ ᱯᱮ ᱠᱟᱱᱟ, ᱚᱱᱟ ᱤᱫᱤ ᱠᱟᱛᱮ ᱪᱮᱫ ᱞᱟᱹᱭ ᱥᱟᱱᱟ ᱠᱟᱱᱟ? ᱯᱩᱞᱤᱥ ᱯᱷᱳᱨᱥ ᱫᱚᱠᱚ ᱢᱮᱱᱮᱫᱼᱟ ᱟᱹᱭᱤᱱ ᱠᱟᱹᱱᱩᱱ ᱨᱮ ᱡᱮᱦᱮᱛᱩ ᱢᱮᱱᱟᱜ ᱟᱠᱟᱫᱼᱟ, ᱨᱤᱠᱟᱣᱩᱱᱴᱤᱝ ᱦᱩᱭ ᱫᱟᱲᱮᱭᱟᱜᱼᱟ, ᱟᱨ ᱦᱟᱸᱰᱮ ᱠᱚᱞᱮᱠᱴᱚᱨ ᱠᱷᱚᱱ ᱡᱮᱦᱮᱛᱩ ᱚᱞ ᱠᱟᱛᱮ ᱞᱮ ᱟᱹᱜᱩ ᱟᱠᱟᱫᱼᱟ, ᱠᱚᱞᱮᱠᱴᱚᱨ ᱦᱚᱸᱭ ᱢᱮᱱ ᱟᱠᱟᱫᱼᱟ ᱱᱚᱰᱮ ᱨᱤᱠᱟᱣᱩᱱᱴᱤᱝ ᱦᱩᱭ ᱫᱟᱲᱮᱭᱟᱜᱼᱟ, ᱟᱨ ᱨᱤᱠᱟᱣᱩᱱᱴᱤᱝ ᱟᱹᱣᱨᱤ ᱦᱩᱭᱩᱜ ᱵᱷᱳᱨ ᱫᱚ ᱟᱨ ᱱᱚᱰᱮ ᱠᱷᱚᱱ ᱵᱟᱞᱮ ᱞᱟᱲᱟᱣᱟ, ᱟᱨ ᱛᱤᱱᱟᱹᱜ ᱵᱷᱳᱨ ᱨᱤᱠᱟᱣᱩᱱᱴᱤᱝ ᱵᱟᱠᱚ ᱫᱮᱠᱷᱟᱣ ᱟᱞᱮᱭᱟ, ᱤᱱᱟᱹᱜ ᱵᱷᱳᱨ ᱱᱚᱣᱟ ᱟᱨ ᱜᱮᱴ ᱠᱷᱚᱱ ᱟᱞᱮ ᱵᱟᱞᱮ ᱩᱰᱩᱠ ᱦᱚᱪᱚ ᱟᱠᱚᱣᱟ ᱟᱠᱚ ᱦᱚᱸ, ᱟᱨ ᱱᱚᱰᱮ ᱠᱷᱚᱱ ᱟᱞᱮ ᱦᱚᱸ ᱵᱟᱞᱮ ᱪᱟᱞᱟᱜᱼᱟ᱾ ᱥᱤᱧ ᱦᱩᱭᱩᱜ ᱧᱤᱫᱟᱹ ᱦᱩᱭᱩᱜ, ᱟᱞᱮ ᱱᱚᱰᱮ ᱜᱮᱞᱮ ᱫᱩᱲᱩᱵ ᱟᱠᱟᱫ ᱛᱟᱦᱮᱱᱟ, ᱨᱤᱠᱟᱣᱩᱱᱴᱤᱝ ᱟᱹᱣᱨᱤ ᱦᱩᱭᱩᱜ ᱵᱮᱜᱚᱨ ᱱᱚᱰᱮ ᱠᱷᱚᱱ ᱵᱟᱞᱮ ᱥᱟᱦᱟᱜᱼᱟ᱾ ᱟᱹᱰᱤ ᱟᱭᱢᱟ ᱥᱟᱨᱦᱟᱣ᱾ ᱢᱟᱥᱮ ᱟᱹᱵᱤᱱᱟᱜ ᱧᱩᱛᱩᱢ ᱞᱟᱹᱭ ᱵᱤᱱ᱾ ᱤᱧᱟᱹᱜ ᱧᱩᱛᱩᱢ ᱦᱩᱭᱩᱜ ᱠᱟᱱᱟ ᱫᱩᱞᱟᱨᱤ ᱴᱩᱰᱩ᱾ ᱟᱞᱮ ᱜᱮᱱᱰᱟ ᱯᱚᱧᱪᱟᱭᱮᱛ ᱠᱷᱚᱱ ᱞᱮ ᱦᱮᱡ ᱟᱠᱟᱱᱟ᱾ ᱟᱨ ᱟᱞᱮ ᱱᱚᱣᱟ ᱞᱟᱹᱜᱤᱫ ᱞᱮ ᱦᱮᱡ ᱟᱠᱟᱱᱟ ᱫᱚ ᱢᱮᱱᱛᱮ ᱡᱤᱞᱟ ᱯᱚᱨᱤᱥᱚᱫᱮ ᱧᱟᱢ ᱟᱠᱟᱫᱼᱟ 129ᱴᱤ, PS ᱢᱮᱢᱵᱚᱨᱮ ᱧᱟᱢ ᱟᱠᱟᱫᱼᱟ 129ᱴᱤ 5 ᱱᱚᱢᱵᱚᱨ ᱣᱟᱨᱰ ᱠᱷᱚᱱ, ᱟᱨ ᱥᱚᱨᱯᱚᱧᱪᱮ ᱧᱟᱢ ᱟᱠᱟᱫᱼᱟ 121ᱴᱤ, ᱟᱨ ᱟᱴᱴᱤ ᱵᱷᱳᱴ ᱚᱠᱟᱭᱮᱱ ᱛᱟᱞᱮᱭᱟ? ᱚᱱᱟ ᱫᱟᱹᱵᱤ ᱠᱷᱟᱹᱛᱤᱨ ᱟᱞᱮ ᱫᱚᱞᱮ ᱦᱮᱡ ᱟᱠᱟᱱᱟ, ᱫᱩᱥᱨᱟᱹ ᱦᱤᱥᱟᱹᱵᱚᱜ ᱢᱟ ᱟᱞᱮ ᱞᱮ ᱢᱮᱱᱮᱜᱼᱟ᱾ ᱛᱚ ᱠᱚᱞᱮᱠᱴᱚᱨ ᱱᱚᱣᱟ ᱯᱮ ᱡᱟᱱᱟᱣ ᱛᱟᱦᱮᱸᱫ ᱥᱮ ᱵᱟᱝ? ᱡᱟᱱᱟᱣ ᱠᱟᱣᱫᱮᱭᱟᱞᱮ᱾ ᱩᱱᱤ ᱵᱟᱭ ᱟᱸᱡᱚᱢᱮᱜᱼᱟ᱾ ᱛᱚ ᱟᱯᱮ ᱪᱮᱫ ᱯᱮ ᱪᱟᱦᱟᱣᱟ ᱞᱟᱹᱭ ᱯᱮ ᱥᱮ? ᱟᱞᱮ ᱛᱤᱱ ᱵᱷᱳᱨ ᱟᱞᱮᱭᱟᱜ ᱱᱚᱣᱟ ᱫᱩᱥᱨᱟᱹ ᱦᱤᱥᱟᱹᱵ ᱵᱟᱭ ᱫᱚᱦᱚᱭᱟ, ᱩᱱ ᱵᱷᱳᱨ ᱫᱚ ᱟᱞᱮ ᱱᱚᱰᱮ ᱠᱷᱚᱱ ᱚᱠᱟ ᱥᱮᱱ ᱦᱚᱸ ᱵᱟᱞᱮ ᱞᱟᱲᱟᱜᱼᱟ᱾ ᱛᱚ ᱡᱷᱚᱛᱚ ᱵᱷᱳᱴ ᱢᱟ ᱦᱤᱥᱟᱹᱵ ᱪᱟᱵᱟ ᱟᱠᱟᱱᱟ, ᱱᱩᱠᱩ ᱢᱟ ᱚᱲᱟᱜ ᱠᱚ ᱪᱟᱞᱟᱜᱼᱟ, ᱟᱯᱮ ᱪᱮᱫ ᱯᱮ ᱪᱤᱠᱟᱹᱭᱟ? ᱟᱞᱮ ᱱᱚᱰᱮ ᱜᱮᱞᱮ ᱛᱟᱦᱮᱱᱟ, ᱱᱚᱰᱮ ᱠᱷᱚᱱ ᱚᱠᱟ ᱥᱮᱱ ᱦᱚᱸ ᱵᱟᱞᱮ ᱞᱟᱲᱟᱜᱼᱟ᱾ ᱫᱩᱥᱨᱟᱹ ᱦᱤᱥᱟᱹᱵ ᱟᱹᱨᱩᱜ ᱢᱟ, ᱚᱱᱟ ᱜᱮᱞᱮ ᱠᱷᱚᱡᱚᱜ ᱠᱟᱱᱟ᱾ ᱱᱩᱠᱩ ᱮᱴᱟᱜ ᱦᱚᱨ ᱛᱮᱠᱚ ᱩᱰᱩᱠᱚᱜ ᱠᱷᱟᱱ ᱟᱯᱮ ᱪᱮᱫ ᱯᱮ ᱪᱤᱠᱟᱹᱭᱟ? ᱟᱞᱮ ᱜᱚᱴᱟ ᱦᱚᱨ ᱜᱚᱴᱟ ᱦᱚᱨ ᱞᱮ ᱮᱥᱮᱫᱟ᱾ ᱟᱨ ᱱᱚᱣᱟ ᱫᱩᱥᱨᱟᱹ ᱦᱤᱥᱟᱹᱵ ᱟᱹᱨᱩ ᱜᱮᱞᱮ ᱠᱷᱚᱡᱚᱜ ᱠᱟᱱᱟ᱾ ᱡᱩᱫᱤ ᱵᱟᱠᱚ ᱦᱤᱥᱟᱹᱵ ᱟᱹᱨᱩᱭᱟ, ᱵᱮᱥ ᱵᱟᱝ ᱦᱩᱭᱩᱜᱼᱟ᱾ ᱵᱮᱥ ᱵᱟᱝ ᱵᱷᱤᱛᱤᱨ ᱦᱩᱭᱩᱜᱼᱟ᱾ ᱚᱯᱷᱤᱥᱟᱨ ᱠᱚ ᱢᱮᱱᱟᱜ ᱠᱚᱣᱟ ᱥᱮ ᱵᱟᱹᱪᱩᱜ ᱠᱚᱣᱟ? ᱢᱮᱱᱟᱜ ᱠᱚᱜᱮᱭᱟ, ᱵᱚᱞᱚ ᱟᱠᱟᱱᱟ ᱠᱚ, ᱟᱠᱚ ᱵᱟᱠᱚ ᱚᱰᱚᱠᱚᱜ ᱠᱟᱱᱟ᱾ ᱯᱩᱞᱤᱥ ᱠᱚ ᱵᱟᱠᱚ ᱪᱮᱫ ᱦᱚᱸ ᱵᱟᱠᱚ ᱪᱤᱠᱟᱹᱭᱟ᱾ BDO ᱪᱮᱫ ᱞᱟᱹᱭᱟᱫ ᱠᱚᱣᱟ? BDO ᱞᱟᱹᱭᱮᱜᱼᱟ ᱡᱮ ᱫᱩᱥᱨᱟᱹ ᱦᱤᱥᱟᱹᱵ ᱵᱟᱝ ᱦᱩᱭᱩᱜᱼᱟ ᱢᱮᱱᱛᱮ᱾ ᱟᱨ ᱚᱠᱟ ᱦᱤᱞᱳᱜ ᱦᱩᱭᱩᱜ ᱜᱮᱭᱟ ᱢᱮᱱᱛᱮ᱾ ᱚᱠᱟ ᱦᱤᱞᱳᱜ ᱵᱷᱳᱴ ᱦᱤᱥᱟᱹᱵ ᱮᱱᱟ, ᱤᱱᱟᱹ ᱦᱤᱞᱳᱜ ᱮ ᱞᱟᱹᱭ ᱠᱮᱜᱼᱟ ᱫᱩᱥᱨᱟᱹ ᱵᱟᱨ ᱛᱮ ᱦᱤᱥᱟᱹᱵ ᱦᱩᱭᱩᱜᱼᱟ᱾ ᱛᱮᱦᱮᱧ ᱫᱚ ᱵᱟᱝ ᱦᱩᱭᱩᱜᱼᱟ, ᱱᱤᱛᱚᱜ ᱥᱟᱸᱜᱮ ᱥᱟᱝ ᱫᱚ ᱦᱚᱲ ᱟᱹᱰᱤ ᱜᱟᱱ ᱢᱮᱱᱟᱜ ᱠᱚᱣᱟ, ᱱᱤᱛᱚᱜ ᱫᱚ ᱵᱟᱝ ᱦᱩᱭᱩᱜᱼᱟ᱾ ᱦᱚᱲ ᱠᱚᱣᱟᱜ ᱫᱚ ᱦᱩᱭᱱᱟ, ᱠᱤᱱᱛᱩ ᱟᱞᱮ ᱠᱚᱣᱟᱜ ᱦᱚᱲ ᱠᱚᱣᱟᱜ ᱫᱚ ᱦᱩᱭᱱᱟ ᱟᱨ ᱟᱞᱮᱭᱟᱜ ᱠᱷᱟᱱ ᱫᱚ ᱵᱟᱝ ᱦᱩᱭᱩᱜ ᱠᱟᱱᱟ᱾ ᱪᱮᱫ ᱠᱷᱟᱹᱛᱤᱨ ᱵᱟᱝ ᱦᱩᱭᱩᱜ ᱠᱟᱱᱟ, ᱟᱞᱮ ᱫᱚ ᱚᱱᱟ ᱜᱮᱞᱮ ᱠᱷᱚᱡᱚᱜ ᱠᱟᱱᱟ᱾ ᱡᱮᱢᱛᱤ ᱦᱩᱭᱩᱜ ᱛᱟᱞᱮ ᱢᱟ ᱡᱮᱢᱛᱤ ᱦᱩᱭᱩᱜ ᱛᱟᱞᱮ ᱢᱟ ᱢᱮᱱᱛᱮ ᱞᱮ ᱢᱮᱱᱮᱜᱼᱟ᱾ ᱦᱤᱥᱟᱹᱵ ᱫᱚᱨᱠᱟᱨ, ᱦᱤᱥᱟᱹᱵ ᱪᱟᱵᱟᱭᱮᱱ ᱥᱮᱞᱮ ᱩᱴᱷᱟᱹᱜ ᱟᱞᱮ᱾ ᱢᱟᱥᱮ ᱟᱢᱟᱜ ᱧᱩᱛᱩᱢ ᱞᱟᱹᱭ ᱢᱮ ᱟᱨ ᱚᱠᱟ ᱵᱞᱚᱠ ᱠᱷᱚᱱ ᱚᱠᱟ ᱯᱚᱧᱪᱟᱭᱮᱛ ᱠᱷᱚᱱᱮᱢ ᱦᱮᱡ ᱟᱠᱟᱱᱟ? ᱤᱧᱟᱹᱜ ᱧᱩᱛᱩᱢ ᱦᱩᱭᱩᱜ ᱠᱟᱱᱟ ᱥᱩᱱᱟᱨᱟᱢ ᱢᱟᱨᱟᱱᱰᱤ᱾ ᱛᱮᱦᱮᱧ ᱱᱚᱣᱟ ᱜᱮᱱᱰᱟ ᱯᱩᱠᱷᱨᱤ ᱯᱚᱧᱪᱟᱭᱮᱛ ᱠᱷᱚᱱ ᱞᱮ ᱦᱮᱡ ᱟᱠᱟᱱᱟ᱾ ᱱᱚᱣᱟ ᱛᱤᱱᱟᱹᱜ ᱦᱚᱲ ᱯᱮ ᱦᱮᱡ ᱟᱠᱟᱱᱟ? ᱯᱟᱠᱟᱯᱟᱠᱤ 300-400 ᱜᱟᱱ ᱦᱚᱲ ᱞᱮ ᱦᱮᱡ ᱟᱠᱟᱱᱟ᱾ ᱱᱚᱣᱟ ᱠᱷᱟᱹᱛᱤᱨ ᱞᱮ ᱦᱮᱡ ᱟᱠᱟᱱᱟ, ᱟᱞᱮ ᱱᱚᱣᱟ ᱡᱮ ᱱᱟᱣᱟ ᱨᱩᱞ ᱠᱚ ᱵᱮᱱᱟᱣ ᱟᱠᱟᱫ, ᱟᱹᱛᱩ ᱨᱮ ᱵᱩᱛᱷ ᱨᱮ ᱦᱤᱥᱟᱹᱵᱚᱜ ᱠᱟᱛᱷᱟ, ᱱᱚᱣᱟ ᱵᱞᱚᱠ ᱨᱮᱠᱚ ᱦᱤᱥᱟᱹᱵᱮᱜᱼᱟ᱾ ᱱᱚᱝᱠᱟ ᱠᱚ ᱦᱤᱥᱟᱹᱵ ᱟᱠᱟᱫ, 5 ᱱᱚᱢᱵᱚᱨ ᱵᱩᱛᱷ ᱨᱮ ᱡᱤᱞᱟ ᱯᱚᱨᱤᱥᱚᱫ ᱮ ᱧᱟᱢ ᱠᱮᱜᱼᱟ 129 ᱴᱤ ᱵᱷᱳᱴ, PS member ᱮ ᱧᱟᱢ ᱠᱮᱜᱼᱟ 129 ᱴᱤ ᱵᱷᱳᱴ, ᱥᱚᱨᱯᱚᱧᱪ ᱨᱮᱭᱟᱜ ᱫᱚ ᱢᱟᱛᱨᱚ ᱧᱟᱢ ᱠᱮᱜᱼᱟ 121 ᱴᱤ ᱵᱷᱳᱴ᱾ ᱚᱠᱟ ᱞᱮᱠᱟᱨᱮ? ᱨᱤᱡᱮᱠᱴ ᱦᱚᱸ ᱵᱟᱹᱱᱩᱜ ᱟᱹᱱᱤᱡ᱾ ᱛᱮᱦᱮᱧ ᱠᱚᱞᱮᱠᱴᱚᱨ ᱮ ᱦᱤᱡᱩᱜ ᱢᱟ, SP ᱦᱤᱡᱩᱜ ᱢᱟᱭ, DSP ᱦᱤᱡᱩᱜ ᱢᱟᱭ, ᱯᱨᱚᱥᱟᱥᱚᱱᱤᱠ ᱚᱫᱷᱤᱠᱟᱨᱤ ᱡᱚᱛᱚ ᱠᱚ ᱦᱤᱡᱩᱜ ᱢᱟ, ᱛᱟᱨᱯᱚᱨᱮ ᱡᱮ ᱠᱤ ᱱᱚᱣᱟ ᱚᱱᱚᱥᱚᱱ ᱠᱷᱚᱱ ᱞᱮ ᱵᱮᱨᱮᱫᱟ, ᱟᱨ ᱵᱟᱠᱷᱟᱱ ᱫᱚ ᱱᱚᱣᱟ ᱵᱟᱞᱮ ᱵᱮᱨᱮᱫᱟ᱾ ᱠᱚᱞᱮᱠᱴᱚᱨ ᱴᱷᱮᱱ ᱯᱮ ᱥᱮᱴᱮᱨ ᱠᱟᱫᱟ ᱥᱮ ᱵᱟᱝ? ᱠᱚᱞᱮᱠᱴᱚᱨ ᱴᱷᱮᱱ ᱪᱮᱫ ᱯᱟᱨᱢᱤᱥᱚᱱ ᱯᱮ ᱟᱹᱜᱩ ᱠᱟᱜᱼᱟ ᱥᱮ ᱵᱟᱝ ᱨᱤᱪᱮᱠᱤᱝ ᱞᱟᱹᱜᱤᱫ? ᱦᱚᱸ, ᱠᱚᱞᱮᱠᱴᱚᱨ ᱴᱷᱮᱱ ᱠᱷᱚᱱ ᱟᱹᱜᱩ ᱟᱠᱟᱱᱟ᱾ ᱟᱹᱜᱩ ᱟᱠᱟᱱᱟ᱾ ᱠᱚᱞᱮᱠᱴᱚᱨ ᱪᱮᱫ ᱮ ᱞᱟᱹᱭ ᱠᱮᱜᱼᱟ? ᱠᱚᱞᱮᱠᱴᱚᱨ ᱮ ᱞᱟᱹᱭ ᱠᱮᱜᱼᱟ ᱨᱤᱠᱟᱣᱩᱱᱴᱤᱝ ᱦᱩᱭᱩᱜ ᱢᱟ, ᱠᱤᱱᱛᱩ ᱱᱩᱠᱩ ᱯᱨᱚᱥᱟᱥᱚᱱᱤᱠ ᱚᱫᱷᱤᱠᱟᱨᱤ ᱟᱞᱮᱭᱟᱜ ᱠᱟᱛᱷᱟ ᱵᱟᱠᱚ ᱢᱟᱱᱟᱣᱮᱜᱼᱟ, ᱚᱱᱟ ᱠᱷᱟᱹᱛᱤᱨ ᱱᱚᱣᱟ ᱚᱱᱚᱥᱚᱱ ᱨᱮᱞᱮ ᱫᱩᱲᱩᱵ ᱟᱠᱟᱱᱟ᱾ ᱥᱮᱛᱟᱜ ᱠᱷᱚᱱᱟᱜ ᱯᱮ ᱫᱩᱲᱩᱵ ᱠᱟᱱᱟ, ᱛᱤᱱ ᱠᱷᱚᱱᱟᱜ ᱯᱮ ᱫᱩᱲᱩᱵ ᱠᱟᱱᱟ? ᱥᱮᱛᱟᱜ ᱠᱷᱚᱱ ᱞᱮ ᱫᱩᱲᱩᱵ ᱟᱠᱟᱱᱟ᱾ ᱢᱤᱫ ᱱᱚᱰᱮ ᱵᱟᱨ ᱦᱚᱲᱟᱜ ᱫᱚ ᱨᱤᱠᱟᱣᱩᱱᱴᱤᱝ ᱦᱩᱭᱱᱟ, ᱱᱚᱣᱟ ᱪᱟᱸᱫᱣᱟ ᱵᱞᱚᱠ ᱨᱮᱭᱟᱜ ᱜᱮ, ᱪᱟᱸᱫᱣᱟ ᱯᱚᱧᱪᱟᱭᱮᱛ ᱨᱮᱭᱟᱜ ᱜᱮ PS ᱢᱮᱢᱵᱟᱨᱟᱜ ᱨᱤᱠᱟᱣᱩᱱᱴᱤᱝ ᱦᱩᱭᱱᱟ᱾ ᱩᱱᱠᱩ ᱞᱟᱹᱜᱤᱫ ᱠᱷᱟᱱ ᱵᱷᱮᱜᱟᱨ ᱟᱹᱭᱤᱱ ᱟᱨ ᱟᱞᱮ ᱞᱟᱹᱜᱤᱫ ᱠᱷᱟᱱ ᱫᱚ ᱵᱷᱮᱜᱟᱨ ᱟᱹᱭᱤᱱ᱾ ᱟᱞᱮᱭᱟᱜ ᱠᱷᱟᱱ ᱫᱚ ᱨᱤᱠᱟᱣᱩᱱᱴᱤᱝ ᱵᱟᱝ ᱦᱩᱭᱩᱜᱼᱟ, BDO ᱭ ᱢᱮᱱᱮᱜᱼᱟ᱾ ᱟᱠᱚᱣᱟᱜ ᱠᱷᱟᱱ ᱫᱚ ᱪᱮᱫ ᱞᱮᱠᱟᱛᱮ ᱯᱟᱨᱢᱤᱥᱚᱱ ᱮ ᱮᱢᱟᱫ ᱠᱚᱛᱮ ᱨᱤᱠᱟᱣᱩᱱᱴᱤᱝ ᱦᱩᱭᱱᱟ? ᱱᱚᱣᱟ ᱠᱚ ᱠᱟᱛᱷᱟ ᱟᱞᱮ ᱵᱟᱞᱮ ᱠᱩᱥᱤᱭᱟᱜ ᱠᱟᱱᱟ᱾ ᱟᱞᱮᱭᱟᱜ ᱦᱚᱲᱢᱚ ᱨᱮ ᱡᱤᱣᱤ ᱨᱮ ᱵᱟᱫᱷᱟ ᱞᱮ ᱵᱩᱡᱷᱟᱹᱣᱮᱜᱼᱟ, ᱚᱱᱟ ᱠᱷᱟᱹᱛᱤᱨ ᱱᱚᱣᱟ ᱚᱱᱚᱥᱚᱱ ᱠᱷᱚᱱ ᱵᱟᱞᱮ ᱵᱮᱨᱮᱫᱼᱟ᱾ ᱥᱤᱧᱮᱱ ᱧᱤᱫᱟᱹᱭᱮᱱ ᱱᱚᱣᱟ ᱚᱱᱚᱥᱚᱱ ᱠᱷᱚᱱ ᱜᱮ ᱵᱟᱞᱮ ᱵᱮᱨᱮᱫᱼᱟ᱾ ᱟᱞᱮᱭᱟᱜ ᱫᱚ ᱨᱤᱠᱟᱣᱩᱱᱴᱤᱝ ᱫᱚᱨᱠᱟᱨ ᱟᱨ ᱨᱤᱠᱟᱣᱩᱱᱴᱤᱝ ᱫᱚᱨᱠᱟᱨ᱾ ᱛᱟᱯᱚᱨᱮ ᱡᱮ ᱠᱤ ᱟᱞᱮ ᱦᱟᱨᱟᱜ ᱨᱮᱦᱚᱸ ᱞᱮ ᱴᱷᱤᱠ ᱜᱮᱭᱟ, ᱫᱟᱲᱮᱜ ᱨᱮᱦᱚᱸ ᱞᱮ ᱴᱷᱤᱠ ᱜᱮᱭᱟ, ᱠᱤᱱᱛᱩ ᱨᱤᱠᱟᱣᱩᱱᱴᱤᱝ ᱞᱮᱠᱷᱟᱱ ᱠᱚ ᱟᱞᱮ ᱱᱚᱰᱮ ᱠᱷᱚᱱ ᱞᱮ ᱥᱟᱦᱟᱜᱼᱟ᱾ ᱢᱟ ᱞᱟᱹᱭ ᱵᱤᱱ ᱟᱹᱵᱤᱱᱟᱜ ᱧᱩᱛᱩᱢ᱾ ᱟᱹᱞᱤᱧᱟᱜ ᱧᱩᱛᱩᱢ ᱦᱩᱭᱩᱜ ᱠᱟᱱᱟ ᱫᱩᱞᱟᱨᱤ ᱥᱚᱨᱮᱱ, ᱜᱤᱫᱤᱵᱟᱥᱟ ᱜᱨᱟᱢ ᱠᱷᱚᱱ ᱞᱤᱧ ᱦᱮᱡ ᱟᱠᱟᱱᱟ᱾ ᱛᱚ ᱥᱚᱨᱯᱚᱧᱪ PS ᱮ ᱧᱟᱢ ᱠᱮᱜᱼᱟ 129 ᱴᱤ, ᱟᱨ ᱡᱤᱞᱟ ᱯᱚᱨᱤᱥᱚᱫ ᱮ ᱧᱟᱢ ᱠᱮᱜᱼᱟ 129 ᱴᱤ, ᱟᱨ ᱟᱞᱮ ᱥᱚᱨᱯᱚᱧᱪᱟᱜ ᱵᱷᱳᱴ ᱠᱷᱟᱱ ᱫᱚ ᱢᱟᱥᱮ ᱟᱹᱵᱤᱱᱟᱜ ᱧᱩᱛᱩᱢ ᱞᱟᱹᱭ ᱵᱤᱱ᱾ ᱟᱹᱞᱤᱧᱟᱜ ᱧᱩᱛᱩᱢ ᱵᱷᱟᱫᱚ ᱢᱟᱱᱰᱤ᱾ ᱛᱚ ᱟᱞᱮ ᱜᱮᱸᱰᱟ ᱯᱚᱧᱪᱟᱭᱮᱛ ᱠᱷᱚᱱ ᱞᱮ ᱦᱮᱡ ᱟᱠᱟᱱᱟ ᱨᱤᱠᱟᱣᱩᱱᱴᱤᱝ ᱞᱟᱹᱜᱤᱫ᱾ ᱱᱚᱣᱟ ᱫᱚ ᱠᱩᱞᱤᱢᱲᱟ ᱵᱞᱚᱠ ᱜᱮᱸᱰᱟ ᱯᱚᱧᱪᱟᱭᱮᱛ ᱠᱷᱚᱱ ᱞᱮ ᱦᱮᱡ ᱟᱠᱟᱱᱟ ᱡᱮ ᱨᱤᱠᱟᱣᱩᱱᱴᱤᱝ ᱢᱟ, ᱠᱟᱣᱩᱱᱴᱤᱝ ᱨᱮ ᱡᱟ ᱵᱮᱵᱷᱩᱞ ᱟᱠᱟᱱᱟ, BDO ᱛᱩᱞᱩᱡ ᱛᱮ ᱜᱚᱱᱛᱤ ᱟᱠᱟᱱᱟ ᱵᱟ ᱟᱞᱮ ᱮᱡᱮᱱᱴ ᱠᱚ ᱛᱩᱞᱩᱡ ᱛᱮ, ᱛᱚ ᱵᱮᱵᱷᱩᱞ ᱟᱠᱟᱱ ᱠᱷᱟᱹᱛᱤᱨ ᱟᱞᱮ ᱨᱤᱠᱟᱣᱩᱱᱴᱤᱝ ᱞᱮ ᱫᱟᱹᱵᱤ ᱟᱠᱟᱫᱼᱟ᱾ ᱨᱤᱠᱟᱣᱩᱱᱴᱤᱝ ᱡᱮ ᱯᱚᱨᱡᱚᱱᱛᱚ ᱵᱟᱭ ᱫᱟᱹᱵᱤ ᱠᱚᱜᱼᱟ, ᱩᱱ ᱵᱷᱳᱨ ᱫᱚ ᱱᱚᱰᱮ ᱠᱷᱚᱱ, ᱱᱚᱣᱟ ᱫᱩᱣᱟᱹᱨ ᱠᱷᱚᱱ ᱫᱚ ᱵᱟᱞᱮ ᱥᱟᱦᱟᱜᱼᱟ᱾ ᱛᱤᱱᱟᱹᱜ ᱪᱮᱫ ᱨᱮ ᱵᱷᱩᱞ ᱮᱱ ᱛᱮ ᱨᱤᱠᱟᱣᱩᱱᱴᱤᱝ ᱯᱮ ᱫᱟᱹᱵᱤᱭᱮᱫᱼᱟ? ᱛᱚ ᱟᱞᱮ ᱧᱮᱞᱮᱜᱼᱟ 5 ᱱᱚᱢᱵᱚᱨ ᱵᱩᱛᱷ ᱨᱮ PS ᱵᱟ ᱡᱤᱞᱟ ᱯᱚᱨᱤᱥᱚᱫᱽ ᱠᱚᱣᱟᱜ ᱵᱷᱳᱴ ᱯᱳᱞᱤᱝ 129 ᱟᱨ ᱥᱚᱨᱯᱚᱧᱪ ᱞᱟᱹᱜᱤᱫ ᱠᱷᱟᱱ ᱫᱚ 121᱾ ᱪᱮᱫ ᱠᱷᱟᱹᱛᱤᱨ ᱦᱩᱭᱱᱟ? ᱚᱱᱟ ᱨᱤᱡᱮᱠᱴ ᱵᱳᱨᱰ ᱨᱤᱡᱮᱠᱴ ᱠᱟᱱᱟ, ᱵᱟᱝ ᱡᱟᱦᱟᱱᱟᱜ ᱪᱤᱠᱟᱹ ᱠᱟᱱᱟ, ᱚᱱᱟ ᱫᱚ ᱚᱠᱟᱭᱮᱱᱟ? ᱚᱱᱟ ᱛᱚᱛᱛᱷᱚ ᱟᱞᱮ ᱵᱟᱞᱮ ᱧᱟᱢ ᱫᱟᱲᱮᱭᱟᱜ ᱠᱟᱱᱟ᱾ ᱟᱞᱮ ᱞᱮ ᱪᱟᱦᱟᱣᱮᱫᱼᱟ ᱨᱤᱠᱟᱣᱩᱱᱴᱤᱝ ᱦᱩᱭᱩᱜ ᱢᱟ᱾ ᱡᱮ ᱯᱚᱨᱡᱚᱱᱛᱚ ᱨᱤᱠᱟᱣᱩᱱᱴᱤᱝ ᱵᱟᱭ ᱦᱩᱭᱩᱜᱼᱟ, ᱡᱤᱞᱟ ᱯᱟᱲᱮ ᱦᱤᱡᱩᱜ ᱵᱟ ᱠᱚᱞᱮᱠᱴᱚᱨ ᱦᱤᱡᱩᱜ ᱢᱟ, ᱛᱚᱛᱷᱟᱯᱤ ᱟᱞᱮ ᱨᱤᱠᱟᱣᱩᱱᱴᱤᱝ ᱫᱚᱨᱠᱟᱨ᱾ ᱡᱟᱦᱟᱸ ᱛᱤᱱ ᱵᱷᱳᱨ ᱨᱤᱠᱟᱣᱩᱱᱴᱤᱝ ᱟᱹᱣᱨᱤ ᱦᱩᱭᱩᱜᱼᱟ, ᱩᱱ ᱵᱷᱳᱨ ᱫᱚ ᱱᱚᱣᱟ ᱜᱮᱴ ᱠᱷᱚᱱ ᱵᱟ ᱱᱚᱣᱟ ᱫᱩᱣᱟᱹᱨ ᱥᱟᱢᱱᱟ ᱠᱷᱚᱱ ᱵᱟᱞᱮ ᱵᱮᱨᱮᱫᱼᱟ᱾ ᱱᱚᱣᱟ ᱫᱚ ᱟᱞᱮᱭᱟᱜ ᱡᱟᱹᱨᱤ ᱞᱮ ᱫᱚᱦᱚ ᱠᱮᱜᱼᱟ᱾ ᱟᱨ ᱱᱤᱛ ᱩᱰᱩᱠ ᱦᱚᱸ ᱚᱠᱚᱭ ᱦᱚᱸ ᱵᱟᱞᱮ ᱩᱰᱩᱠ ᱦᱚᱪᱚ ᱟᱠᱚᱣᱟ᱾ ᱡᱷᱟᱲᱜᱨᱟᱢ ᱡᱮᱞᱟ ᱵᱤᱱᱯᱩᱨ 2 ᱵᱞᱚᱠ ᱨᱮᱱᱟᱜ ᱰᱩᱣᱟᱯᱟᱦᱟᱲᱤ ᱟᱛᱳ ᱨᱮ ᱱᱟᱭᱠᱮ ᱢᱚᱝᱜᱚᱞ ᱪᱚᱸᱫᱽᱨᱚ ᱛᱩᱲᱠᱩ ᱞᱩᱢᱟᱹᱝ ᱥᱚᱨᱮᱱᱟᱜ 124 ᱛᱚᱢᱚ ᱡᱟᱱᱟᱢ ᱢᱟᱦᱟ ᱠᱚ ᱢᱟᱱᱟᱣ ᱠᱮᱫᱟ᱾ ᱟᱨ ᱱᱚᱣᱟ ᱱᱟᱭᱠᱮ ᱢᱚᱝᱜᱚᱞ ᱪᱚᱸᱫᱽᱨᱚ ᱥᱚᱨᱮᱱᱟᱜ ᱡᱟᱱᱟᱢ ᱢᱟᱦᱟ ᱠᱚ ᱢᱟᱱᱟᱣ ᱫᱚ ᱱᱟᱭᱠᱮ ᱢᱚᱝᱜᱚᱞ ᱪᱚᱸᱫᱽᱨᱚ ᱥᱚᱨᱮᱱ ᱩᱭᱦᱟᱹᱨ ᱜᱟᱶᱛᱟ ᱟᱜ ᱠᱩᱨᱩᱢᱩᱴᱩ ᱛᱮ ᱥᱟᱹᱦᱤ ᱡᱩᱦᱤᱭᱟᱱᱟ ᱥᱟᱶ ᱥᱟᱯᱲᱟᱣ ᱠᱚ ᱞᱟᱹᱭ ᱥᱚᱫᱚᱨ ᱟᱠᱟᱫᱟ᱾ ᱵᱚᱸᱜᱟ ᱵᱩᱨᱩ ᱠᱟᱹᱢᱤᱦᱚᱨᱟ ᱥᱟᱹᱛ ᱛᱟᱭᱱᱚᱢ ᱱᱮᱣᱛᱟ ᱯᱮᱲᱟ ᱠᱚ ᱫᱟᱨᱟᱢ ᱠᱟᱛᱮ ᱱᱟᱭᱠᱮ ᱢᱚᱝᱜᱚᱞ ᱪᱚᱸᱫᱽᱨᱚ ᱛᱩᱲᱠᱩ ᱞᱩᱢᱟᱹᱝ ᱥᱚᱨᱮᱱᱟᱜ ᱡᱤᱭᱚᱱ ᱠᱟᱹᱦᱱᱤ, ᱥᱟᱱᱛᱟᱲ ᱥᱟᱶᱛᱟ ᱨᱮ ᱟᱭᱟᱜ ᱮᱱᱮᱢ ᱠᱚ ᱤᱫᱤ ᱠᱟᱛᱮ ᱜᱟᱞᱢᱟᱨᱟᱣ ᱠᱚ ᱦᱩᱭ ᱮᱱᱟ᱾ ᱱᱟᱭᱠᱮ ᱢᱚᱝᱜᱚᱞ ᱪᱚᱸᱫᱽᱨᱚ ᱥᱚᱨᱮᱱ ᱫᱚ ᱵᱤᱥᱤᱥᱴᱚ ᱞᱮᱠᱷᱚᱠ, ᱥᱟᱦᱤᱛᱭᱤᱠ, ᱢᱟᱪᱮᱛ ᱥᱟᱶᱛᱮ ᱨᱟᱡᱽᱱᱳᱭᱛᱤᱠ ᱵᱤᱫ ᱦᱚᱸᱭ ᱛᱟᱦᱮᱸ ᱠᱟᱱᱟ᱾ 1852 ᱥᱟᱞ ᱨᱮᱱᱟᱜ ᱵᱤᱨᱯᱩᱨ ᱵᱤᱫᱷᱟᱱ ᱥᱚᱵᱷᱟ ᱨᱤᱱᱤᱡ ᱯᱳᱭᱞᱳ ᱥᱟᱱᱛᱟᱲ ᱵᱤᱫᱷᱟᱭᱚᱠ ᱮ ᱛᱟᱦᱮᱸ ᱠᱟᱱᱟ᱾ ᱟᱨᱦᱚᱸ ᱵᱟᱰᱟᱭ ᱧᱟᱢ ᱮᱱᱟ ᱡᱮ ᱠᱳᱞᱠᱟᱛᱟ ᱢᱟᱜ ᱢᱚᱬᱮ ᱮᱛᱚᱦᱚᱵ ᱨᱤᱱᱤᱡ ᱯᱳᱭᱞᱳ ᱱᱟᱭᱠᱮᱭ ᱛᱟᱦᱮᱸ ᱠᱟᱱᱟ ᱢᱮᱱᱛᱮ ᱵᱟᱰᱟᱭ ᱠᱟᱱᱟ᱾ ᱱᱟᱭᱠᱮ ᱢᱚᱝᱜᱚᱞ ᱪᱚᱸᱫᱽᱨᱚ ᱥᱚᱨᱮᱱᱟᱜ 13ᱴᱤ ᱯᱩᱛᱷᱤ ᱯᱚᱛᱚᱵ ᱠᱚ ᱩᱪᱷᱟᱹᱱ ᱟᱠᱟᱱᱟ᱾ ᱩᱪᱷᱟᱹᱱ ᱟᱠᱟᱱ ᱯᱩᱛᱷᱤ ᱠᱚ ᱢᱩᱫᱽᱨᱮ ᱦᱩᱭ ᱠᱟᱱᱟ ᱡᱚᱢᱥᱤᱢ ᱵᱤᱱᱛᱤ, ᱫᱟᱸᱥᱟᱭ ᱥᱚᱦᱨᱟᱭ ᱨᱮ ᱴᱷᱟᱹᱣᱠᱟᱹᱨᱟᱱ ᱟᱜᱼᱥᱟᱨ ᱥᱟᱹᱜᱩᱱ, ᱥᱟᱶᱛᱟᱞ ᱡᱟᱹᱛᱤ ᱫᱷᱚᱨᱢᱚ ᱚ ᱥᱚᱝᱥᱠᱨᱤᱛᱤ, ᱵᱷᱚᱴᱚᱜ ᱩᱯᱮᱞ ᱵᱟᱦᱟ ᱥᱟᱶᱛᱮ ᱮᱢᱟᱱᱚᱜ ᱠᱚ᱾ ᱱᱚᱣᱟ ᱱᱟᱭᱠᱮ ᱢᱚᱝᱜᱚᱞ ᱪᱚᱸᱫᱽᱨᱚ ᱛᱩᱲᱠᱩ ᱞᱩᱢᱟᱹᱝ ᱥᱚᱨᱮᱱᱟᱜ ᱡᱟᱱᱟᱢ ᱢᱟᱦᱟ ᱢᱟᱱᱟᱣ ᱟᱠᱷᱲᱟ ᱨᱮ ᱥᱮᱴᱮᱨ ᱠᱚ ᱛᱟᱦᱮᱸ ᱠᱟᱱᱟ ᱚᱱᱚᱞᱤᱭᱟᱹ ᱯᱩᱨᱱᱚ ᱪᱚᱸᱫᱽᱨᱚ ᱥᱚᱨᱮᱱ, ᱥᱤᱞᱫᱟᱹ ᱪᱟᱸᱜᱟ ᱟᱥᱮᱠᱟ ᱨᱤᱱᱤᱡ ᱢᱟᱪᱮᱛ ᱥᱨᱤᱱᱟᱛᱷ ᱴᱩᱰᱩ, ᱥᱟᱹᱫᱷᱩ ᱨᱟᱢᱪᱟᱸᱫᱽ ᱩᱭᱦᱟᱹᱨ ᱵᱟᱛᱟᱱ ᱠᱚᱢᱤᱴᱤ ᱨᱮᱱ ᱥᱩᱛᱨᱮᱛ ᱥᱚᱧᱪᱚᱭ ᱦᱟᱸᱥᱫᱟ, ᱯᱟᱨᱥᱮᱛ ᱥᱮᱢᱪᱚᱨᱚᱱ ᱥᱚᱨᱮᱱ, ᱱᱟᱭᱠᱮ ᱢᱚᱝᱜᱚᱞ ᱪᱚᱸᱫᱽᱨᱚ ᱥᱚᱨᱮᱱ ᱩᱭᱦᱟᱹᱨ ᱜᱟᱶᱛᱟ ᱨᱤᱱᱤᱡ ᱯᱟᱨᱥᱮᱛ ᱥᱮᱢᱞᱟᱞ ᱥᱚᱨᱮᱱ, ᱥᱤᱞᱫᱟᱹ ᱠᱚᱞᱮᱡᱽ ᱨᱤᱱᱤᱡ ᱯᱨᱚᱯᱷᱮᱥᱚᱨ ᱜᱳᱯᱤᱱᱟᱛᱷ ᱴᱩᱰᱩ ᱥᱟᱶᱛᱮ ᱟᱭᱢᱟ ᱥᱚᱢᱟᱡᱽ ᱫᱚᱨᱚᱫᱤᱭᱟᱹ ᱜᱚᱢᱠᱮ ᱠᱚ ᱥᱮᱴᱮᱨ ᱠᱚ ᱛᱟᱦᱮᱸ ᱠᱟᱱᱟ ᱢᱮᱱᱛᱮ ᱵᱟᱰᱟᱭ ᱠᱟᱱᱟ᱾ ᱱᱮᱥ ᱜᱮ ᱯᱳᱭᱞᱳ ᱱᱟᱭᱠᱮ ᱢᱚᱝᱜᱚᱞ ᱪᱚᱸᱫᱽᱨᱚ ᱛᱩᱲᱠᱩ ᱞᱩᱢᱟᱹᱝ ᱥᱚᱨᱮᱱᱟᱜ ᱡᱟᱱᱟᱢ ᱢᱟᱦᱟ ᱢᱟᱱᱟᱣ ᱮᱱᱟ᱾ ᱡᱷᱟᱲᱜᱨᱟᱢ ᱨᱮᱱᱟᱜ ᱥᱤᱞᱫᱟᱹ ᱰᱩᱣᱟᱹ ᱯᱟᱦᱟᱲᱤ ᱠᱷᱚᱱ ᱥᱟᱹᱜᱩᱱ ᱠᱷᱚᱵᱚᱨᱤᱭᱟᱹ ᱫᱤᱞᱤᱯ ᱢᱟᱱᱰᱤ ᱟᱨ ᱩᱯᱮᱱᱫᱨᱚ ᱦᱮᱢᱵᱨᱚᱢ᱾ ᱤᱧ ᱵᱟᱵᱟ, ᱤᱧ ᱢᱟᱨᱟᱝ ᱵᱟ ᱠᱟᱱᱟᱭ᱾ ᱛᱮᱦᱮᱧ ᱟᱹᱰᱤ ᱫᱤᱱ ᱯᱟᱨᱚᱢ ᱠᱟᱛᱮᱫ ᱩᱱᱤᱭᱟᱜ ᱡᱟᱱᱟᱢ ᱢᱟᱦᱟ ᱥᱟᱹᱠᱷᱤ ᱥᱚᱵᱷᱟᱭ ᱠᱩᱨᱩᱢᱩᱴᱩ ᱨᱮ ᱡᱟᱦᱟᱸᱭ ᱠᱚᱣᱟᱜ ᱜᱚᱲᱚ ᱥᱚᱯᱚᱦᱚᱫ ᱞᱮ ᱧᱟᱢ ᱟᱠᱟᱫᱼᱟ ᱟᱨ ᱡᱟᱦᱟᱸᱭ ᱠᱚ ᱜᱚᱲᱚ ᱠᱚ ᱮᱢᱟᱞᱮ ᱠᱟᱱᱟ, ᱩᱱᱠᱩ ᱠᱚᱣᱟᱜ ᱧᱩᱛᱩᱢ ᱠᱟᱹᱡ ᱤᱧ ᱪᱷᱟᱹᱴᱭᱟᱹᱨᱮᱜᱼᱟ᱾ ᱥᱤᱞᱫᱟᱹ ᱠᱚᱞᱮᱡᱽ ᱨᱮᱱ ᱯᱟᱹᱴᱷᱩᱣᱟᱹ ᱜᱟᱶᱛᱟ, ᱥᱤᱞᱫᱟᱹ ᱮᱥᱮᱠᱟ ᱥᱟᱠᱷᱟ, ᱤᱧ ᱨᱮᱱ ᱱᱚᱣᱟ ᱟᱛᱳ ᱨᱮᱱ ᱠᱤᱪᱷᱩ ᱵᱟᱹᱵᱩ ᱜᱤᱫᱽᱨᱟᱹ ᱠᱚ, ᱱᱚᱣᱟ ᱟᱛᱳ ᱨᱮᱱ ᱥᱟᱱᱟᱢ ᱢᱚᱬᱮ ᱠᱩᱲᱤᱭᱟᱹ ᱡᱟᱦᱟᱸ ᱠᱚᱠᱚ ᱟᱛᱳ ᱚᱲᱟᱜ ᱠᱟᱛᱮᱫ ᱢᱮᱱᱟᱜ ᱠᱚᱫᱚ, ᱫᱟᱫᱟᱧ ᱛᱟᱠᱚ, ᱫᱤᱫᱤ ᱛᱟᱠᱚ, ᱦᱤᱞᱤ ᱫᱟᱹᱭ ᱛᱟᱠᱚ, ᱮᱵᱚᱝ ᱥᱟᱱᱟᱢ ᱠᱟᱹᱴᱤᱡ ᱠᱟᱹᱴᱤᱡ ᱠᱩᱲᱤ ᱜᱤᱫᱽᱨᱟᱹ, ᱠᱚᱲᱟ ᱜᱤᱫᱽᱨᱟᱹ ᱟᱹᱰᱤ ᱨᱟᱹᱥᱠᱟᱹ ᱥᱟᱞᱟᱜ ᱛᱮ ᱛᱮᱦᱮᱧ ᱱᱚᱰᱮ ᱜᱚᱲᱚ ᱠᱚ ᱮᱢ ᱠᱟᱣᱫᱤᱧᱟ᱾ ᱚᱱᱟ ᱞᱮᱠᱟᱛᱮ ᱟᱹᱰᱤ ᱨᱟᱹᱥᱠᱟᱹ ᱤᱧ ᱦᱚᱧ ᱟᱹᱭᱠᱟᱹᱣᱮᱫᱼᱟ᱾ ᱟᱨ ᱱᱚᱝᱠᱟ ᱜᱮ ᱜᱚᱲᱚ ᱡᱮᱢᱚᱱ ᱛᱟᱦᱮᱱ ᱛᱟᱠᱚ ᱢᱟ, ᱱᱚᱣᱟ ᱦᱚᱧ ᱟᱥᱚᱜ ᱠᱟᱱᱟ᱾ ᱟᱹᱰᱤ ᱰᱷᱮᱨ, ᱟᱹᱰᱤ ᱰᱷᱮᱨ ᱜᱚᱲᱚ ᱠᱚ ᱮᱢ ᱠᱟᱜ ᱞᱮᱭᱟ ᱮᱵᱚᱝ ᱯᱨᱮᱥᱤᱰᱮᱱᱴ ᱞᱮᱠᱟᱛᱮ ᱠᱚᱦᱚᱸ ᱥᱟᱱᱟᱢ ᱠᱚᱛᱮ ᱠᱚ ᱛᱤᱸᱜᱩ ᱟᱠᱟᱫᱤᱧᱟ᱾ ᱥᱚᱨᱠᱟᱨᱟᱜ ᱜᱚᱲᱚ ᱫᱚ ᱧᱟᱢ ᱮᱫᱟ ᱯᱮ ᱥᱮ ᱵᱟᱝ? ᱵᱟᱝ, ᱛᱮᱦᱮᱧ ᱞᱮ ᱮᱛᱚᱦᱚᱵ ᱟᱠᱟᱫᱼᱟ ᱯᱳᱭᱞᱳ ᱱᱤᱭᱟᱹ ᱜᱮ ᱥᱮᱨᱢᱟ, ᱥᱚᱨᱠᱟᱨᱟᱜ ᱜᱚᱲᱚ ᱵᱟᱞᱮ ᱧᱟᱢ ᱠᱟᱜᱼᱟ᱾ ᱦᱚᱭᱛᱳ ᱥᱚᱨᱠᱟᱨ ᱵᱟᱲᱟᱭ ᱵᱟᱭ ᱵᱟᱲᱟᱭ ᱛᱟᱦᱮᱸᱫᱼᱟ, ᱛᱮᱦᱮᱧ ᱠᱷᱚᱱ ᱟᱥᱟᱜ ᱠᱟᱹᱱᱟᱹᱧ ᱡᱟᱹᱱᱤᱡ ᱥᱚᱨᱠᱟᱨ ᱥᱮᱫ ᱦᱚᱸ, ᱢᱟᱱᱮ ᱟᱞᱮᱭᱟᱜ ᱱᱚᱣᱟ ᱥᱚᱨᱠᱟᱨ ᱛᱟᱨᱠᱩᱣᱟᱭᱟ ᱟᱞᱮᱭᱟᱜ ᱠᱟᱹᱢᱤ ᱦᱚᱨᱟ, ᱛᱟᱦᱚᱞᱮ ᱠᱷᱟᱱ ᱥᱚᱨᱠᱟᱨ ᱱᱚᱛᱮ ᱵᱮᱸᱜᱮᱛᱟᱭ᱾ ᱟᱨ ᱵᱟᱝ ᱪᱚᱱᱫᱨᱚ ᱥᱚᱨᱮᱱ᱾ ᱩᱯᱨᱩᱢ ᱫᱚ ᱦᱩᱭᱩᱜ ᱠᱟᱱᱟ ᱠᱟᱛᱷᱟ, ᱱᱟᱭᱠᱮ ᱢᱚᱝᱜᱚᱞ ᱪᱚᱱᱫᱨᱚ ᱛᱩᱨᱠᱩᱞᱟᱹᱢ ᱥᱚᱨᱮᱱ ᱫᱚ ᱤᱧ ᱦᱩᱰᱤᱧ ᱵᱟᱵᱟ ᱠᱟᱱᱟᱭ, ᱟᱞᱮ ᱜᱷᱟᱨᱚᱸᱡᱽ ᱨᱮᱱ ᱠᱟᱱᱟᱭ᱾ ᱮᱵᱚᱝ ᱟᱞᱮ ᱫᱚ ᱦᱩᱭᱩᱜ ᱠᱟᱱᱟᱞᱮ ᱟᱫᱤ ᱦᱚᱲ ᱠᱟᱱᱟᱞᱮ, ᱱᱚᱣᱟ ᱢᱩᱞᱩᱠ ᱨᱮᱱ ᱦᱚᱸ᱾ ᱟᱨ ᱢᱩᱞ ᱟᱛᱳ ᱫᱚ ᱦᱩᱭᱩᱜ ᱠᱟᱱ ᱛᱟᱞᱮᱭᱟ ᱠᱟᱢᱟᱨᱵᱟᱸᱫᱤ᱾ ᱟᱨ ᱱᱚᱣᱟ ᱫᱚ ᱩᱱᱤ ᱦᱩᱭᱩᱜ ᱠᱟᱱᱟ ᱵᱷᱟᱫᱚ ᱢᱟᱹᱡᱷᱤ ᱨᱮᱱ ᱯᱮᱭᱟ ᱜᱤᱫᱽᱨᱟᱹ ᱠᱚ ᱛᱟᱦᱮᱸ ᱠᱟᱱ ᱛᱟᱭᱟ᱾ ᱥᱩᱨᱟᱹᱭ ᱞᱮᱵᱟ ᱴᱩᱢᱠᱩ, ᱴᱩᱢᱠᱩ ᱦᱟᱲᱟᱢ ᱫᱚ ᱱᱚᱰᱮ ᱦᱮᱡ ᱮᱱᱟᱭ ᱟᱡ ᱜᱤᱫᱽᱨᱟᱹ᱾ ᱟᱨ ᱱᱚᱣᱟ ᱫᱚ ᱟᱞᱮ ᱫᱚ ᱦᱩᱭᱩᱜ ᱠᱟᱱᱟ ᱨᱟᱯᱟᱡᱽ ᱠᱚ ᱥᱟᱝ ᱞᱟᱹᱲᱦᱟᱹᱭ ᱦᱩᱭ ᱞᱮᱱᱟ, ᱦᱩᱭᱩᱜ ᱠᱟᱱᱟ ᱢᱤᱫᱴᱟᱝ ᱢᱟᱨᱟᱝ ᱞᱟᱹᱲᱦᱟᱹᱭ, ᱦᱩᱭᱩᱜ ᱠᱟᱱᱟ ᱦᱟᱥᱟ ᱤᱫᱤ ᱠᱟᱛᱮᱫ, ᱨᱟᱱᱤ ᱵᱟᱹᱭᱦᱟᱹᱲ ᱠᱚ ᱢᱮᱛᱟᱜᱼᱟ, ᱚᱱᱟ ᱯᱚᱥᱪᱤᱢ ᱥᱮᱫ ᱨᱮ ᱢᱮᱱᱟᱜᱼᱟ᱾ ᱚᱱᱟ ᱥᱟᱶᱛᱮ ᱯᱷᱩᱞ ᱯᱮᱲᱟ ᱠᱟᱛᱮᱫ ᱱᱚᱰᱮ ᱠᱚ ᱮᱢ ᱟᱠᱟᱫ ᱞᱮᱭᱟ᱾ ᱢᱳᱴ ᱢᱟᱹᱡᱷᱤ ᱵᱷᱟᱫᱚ ᱥᱚᱨᱮᱱᱟᱜ ᱦᱟᱥᱟ ᱫᱚ ᱦᱩᱭᱩᱜ ᱠᱟᱱᱟ 472 ᱵᱤᱜᱷᱟᱹ, ᱟᱨ ᱱᱚᱣᱟ ᱦᱚᱸ ᱦᱩᱭᱩᱜ ᱠᱟᱱᱟ 200 ᱵᱤᱜᱷᱟᱹ ᱞᱮᱠᱟ ᱢᱮᱱᱟᱜᱼᱟ᱾ ᱟᱨ ᱚᱱᱟᱨᱮ ᱱᱩᱭ ᱫᱚ ᱦᱩᱭᱩᱜ ᱠᱟᱱᱟ ᱱᱚᱰᱮ ᱦᱩᱰᱤᱧ ᱦᱟᱲᱟᱢ ᱫᱚ ᱴᱩᱢᱠᱟᱹ ᱦᱟᱲᱟᱢ ᱱᱚᱰᱮ ᱜᱤᱨᱟᱹᱵᱟᱹᱥᱤᱭᱮᱱᱟᱭ᱾ ᱟᱨ ᱩᱱ ᱠᱷᱚᱱ ᱜᱮ ᱱᱚᱣᱟ ᱟᱛᱳ ᱦᱚᱸ ᱟᱞᱮᱭᱟᱜ ᱠᱟᱱ ᱜᱮᱭᱟ᱾ ᱱᱚᱣᱟ ᱫᱚ ᱰᱤ ᱛᱟᱦᱮᱸ ᱠᱟᱱ ᱛᱟᱞᱮᱭᱟ, ᱱᱤᱛ ᱫᱚ ᱠᱚᱢᱯᱞᱤᱴ ᱟᱛᱳ ᱠᱟᱱᱟ᱾ ᱟᱹᱵᱤᱱ ᱥᱟᱞᱟᱜ ᱛᱩᱲᱠᱩ ᱞᱩᱢᱟᱹᱝ ᱥᱟᱹᱜᱟᱹᱭ ᱛᱟᱦᱞᱮ? ᱛᱟᱦᱞᱮ ᱩᱱᱤ ᱦᱩᱰᱤᱧ ᱵᱟᱵᱟ ᱠᱟᱱᱟᱭ᱾ ᱦᱮᱸ, ᱩᱱᱤ ᱫᱚ ᱠᱟᱱᱟᱭ᱾ ᱟᱨ ᱩᱱᱤᱭᱟᱜ ᱡᱤᱵᱚᱱ ᱫᱚ ᱟᱹᱰᱤ ᱡᱮᱞᱮᱧᱟ᱾ ᱱᱩᱭ ᱫᱚ ᱢᱤᱫᱴᱟᱝ ᱵᱷᱟᱜᱮ ᱟᱫᱚᱨᱥᱚ ᱥᱤᱠᱠᱷᱚᱠ ᱠᱟᱱᱟᱭ, ᱮᱭ ᱠᱟᱱᱟ᱾ ᱮᱵᱚᱝ ᱟᱫᱚᱨᱥᱚ ᱥᱤᱠᱠᱷᱚᱠ ᱠᱟᱱᱟᱭ, ᱱᱩᱭᱟᱜ ᱦᱩᱭᱩᱜ ᱠᱟᱱᱟ ᱠᱟᱛᱷᱟ, ᱥᱤᱠᱠᱷᱚᱠ ᱠᱟᱱᱟᱭ, ᱛᱟᱨᱯᱚᱨᱮ ᱫᱷᱚᱨᱢᱚ ᱥᱚᱝᱥᱠᱨᱤᱛᱤ ᱨᱮ ᱢᱤᱫᱴᱟᱝ ᱵᱤᱥᱟᱨᱚᱫ ᱠᱟᱱᱟᱭ, ᱮᱵᱚᱝ ᱱᱚᱣᱟ ᱨᱟᱡᱽᱱᱤᱛᱤ ᱛᱮᱦᱚᱸ ᱢᱤᱫᱴᱟᱝ ᱦᱩᱭᱩᱜ ᱠᱟᱱᱟ ᱵᱤᱥᱟᱨᱚᱫ ᱦᱚᱲ ᱠᱟᱱ ᱛᱟᱵᱚᱱᱟᱭ᱾ ᱟᱨ 1930 ᱫᱚᱥᱚᱠ ᱨᱮᱱᱟᱜ ᱡᱟᱦᱟᱸ ᱦᱩᱭᱩᱜ ᱠᱟᱱᱟ ᱱᱚᱰᱮ ᱟᱱᱫᱳᱞᱚᱱ ᱦᱩᱭ ᱞᱮᱱ ᱛᱟᱵᱚᱱᱟ, ᱱᱤᱛᱚᱜ ᱟᱹᱰᱤ ᱦᱚᱲ ᱠᱚ ᱩᱭᱦᱟᱹᱨ ᱟᱠᱟᱫᱟ, ᱚᱱᱟ ᱫᱚ ᱦᱩᱭᱩᱜ ᱠᱟᱱᱟ ᱟᱹᱫᱤᱵᱟᱹᱥᱤ ᱢᱚᱦᱟᱥᱚᱵᱷᱟ, ᱡᱟᱦᱟᱸ ᱟᱱᱫᱳᱞᱚᱱ ᱠᱷᱟᱹᱛᱤᱨ ᱛᱮ ᱦᱩᱭᱩᱜ ᱠᱟᱱᱟ 1942 ᱨᱮ ᱵᱟᱨᱥᱤᱧ ᱦᱩᱭ ᱞᱮᱱᱟ ᱥᱟᱦᱲᱤ ᱢᱚᱭᱫᱟᱱ ᱨᱮ᱾ ᱤᱧ ᱦᱩᱰᱤᱧ ᱵᱟᱵᱟ ᱫᱚᱭ ᱛᱟᱦᱮᱸ ᱠᱟᱱᱟ ᱥᱚᱦᱚᱠᱟᱨᱤ ᱥᱚᱢᱯᱟᱫᱚᱠ, ᱤᱧ ᱵᱟᱵᱟ ᱛᱟᱠᱚ ᱫᱚᱠᱚ ᱛᱟᱦᱮᱸ ᱠᱟᱱᱟ ᱚᱱᱟ ᱨᱮᱱ ᱵᱤᱥᱤᱥᱴᱚ ᱱᱮᱛᱨᱤᱛᱛᱚ, ᱚᱱᱟ ᱛᱟᱦᱮᱸ ᱠᱟᱱᱟ ᱢᱚᱱᱥᱟᱨᱟᱢ ᱢᱟᱱᱰᱤ, ᱟᱨᱚ ᱱᱚᱝᱠᱟᱱ ᱥᱤᱞᱫᱟᱹ ᱢᱩᱞᱩᱠ ᱨᱮᱱ ᱠᱚ ᱛᱟᱦᱮᱸ ᱠᱟᱱ ᱛᱟᱵᱚᱱᱟ᱾ ᱱᱚᱣᱟ ᱫᱚ ᱟᱹᱰᱤ ᱢᱟᱨᱟᱝ ᱜᱟᱶᱛᱟ ᱨᱮ ᱱᱩᱭ ᱫᱚ ᱢᱤᱫᱴᱟᱝ ᱢᱩᱠᱷᱤᱭᱟᱹ ᱠᱟᱱ ᱜᱮᱭᱟᱭ ᱱᱟᱭᱠᱮ ᱢᱚᱝᱜᱚᱞ ᱪᱚᱸᱫᱽᱨᱚ ᱥᱚᱨᱮᱱ ᱫᱚ᱾ ᱱᱩᱭ ᱫᱚ ᱠᱷᱟᱹᱞᱤ ᱥᱤᱠᱠᱷᱚᱠ ᱫᱚ ᱵᱟᱝ ᱠᱟᱱᱟᱭ, ᱟᱨ ᱥᱤᱠᱠᱷᱚᱠ ᱞᱮᱠᱟ ᱛᱮᱦᱚᱸ ᱱᱩᱭ ᱫᱚ ᱟᱹᱰᱤ ᱢᱟᱨᱟᱝ ᱟᱸᱜᱤᱵᱷᱟᱨ ᱮ ᱜᱚᱫ ᱞᱮᱫᱟ᱾ ᱟᱨ ᱱᱚᱣᱟ ᱥᱚᱵᱷᱟ ᱫᱚ ᱦᱩᱭ ᱞᱮᱱᱟ ᱦᱩᱭᱩᱜ ᱠᱟᱱᱟ, ᱟᱹᱰᱤ ᱟᱸᱡᱚᱢ ᱟᱠᱟᱫ ᱜᱮᱭᱟ ᱯᱮ ᱡᱮ ᱵᱷᱤᱢᱯᱩᱨ ᱢᱤᱥᱚᱱ ᱡᱚᱠᱷᱚᱱ ᱛᱤᱸᱜᱩᱭᱮᱱᱟ ᱦᱩᱭᱩᱜ ᱠᱟᱱᱟ 1870 ᱥᱟᱞ ᱨᱮ, ᱵᱮᱯᱴᱤᱥᱴ ᱢᱤᱥᱚᱱ ᱦᱩᱭᱮᱱᱟ, ᱦᱚᱲ ᱠᱚ ᱠᱷᱨᱤᱥᱴᱟᱱᱮᱫ ᱠᱚᱣᱟ, ᱩᱱ ᱥᱤᱠᱠᱷᱚᱠ ᱥᱚᱵᱷᱟ ᱛᱟᱦᱮᱸ ᱠᱟᱱᱟ, ᱱᱩᱠᱩ ᱜᱮ ᱦᱩᱭᱩᱜ ᱠᱟᱱᱟ ᱱᱟᱭᱠᱮ, ᱩᱱ ᱫᱚ ᱱᱟᱭᱠᱮ ᱫᱚ ᱵᱟᱝ ᱦᱩᱭ ᱠᱟᱱᱟ, ᱛᱚᱵᱮ ᱟᱞᱮ ᱱᱟᱭᱠᱮ ᱜᱩᱥᱴᱤ ᱠᱟᱱᱟᱞᱮ, ᱢᱟᱹᱡᱷᱤ ᱜᱩᱥᱴᱤ ᱠᱟᱱ ᱜᱮᱭᱟᱞᱮ᱾ ᱮᱭ ᱠᱟᱱᱟ᱾ ᱱᱟᱭᱠᱮ ᱨᱮᱱᱟᱜ ᱠᱟᱛᱷᱟ ᱦᱚᱸᱧ ᱞᱟᱹᱭᱫᱟ ᱛᱟᱭᱚᱢ ᱛᱮ, ᱚᱠᱟ ᱠᱷᱚᱱ ᱱᱟᱭᱠᱮᱭᱮᱱ ᱛᱟᱵᱚᱱᱟ᱾ ᱱᱟᱭᱠᱮ ᱫᱚ ᱟᱞᱮ ᱫᱚ, ᱟᱞᱮᱭᱟᱜ ᱫᱚ ᱡᱚᱱᱢᱚᱜᱚᱛᱚ ᱚᱫᱷᱤᱠᱟᱨ ᱠᱟᱱ ᱛᱟᱞᱮᱭᱟ᱾ ᱛᱚᱵᱮ ᱱᱚᱣᱟ ᱫᱚ, ᱩᱱᱤ ᱫᱚ ᱫᱤᱥᱚᱢ ᱱᱟᱭᱠᱮ ᱛᱟᱦᱮᱸ ᱠᱟᱱᱟᱭ᱾ ᱡᱚᱠᱷᱚᱱ ᱦᱩᱭᱩᱜ ᱠᱟᱱᱟ ᱠᱟᱛᱷᱟ, ᱠᱳᱞᱠᱟᱛᱟ ᱢᱟᱜ ᱢᱚᱬᱮ ᱦᱩᱭᱩᱜ ᱠᱟᱱᱟ ᱠᱟᱛᱷᱟ, ᱠᱳᱞᱠᱟᱛᱟ 1957 ᱥᱟᱞ ᱨᱮ ᱠᱳᱞᱠᱟᱛᱟ ᱢᱟᱜ ᱢᱚᱬᱮ ᱮᱛᱚᱦᱚᱵ ᱟᱠᱟᱱ ᱛᱟᱵᱚᱱᱟ᱾ ᱟᱨ ᱱᱩᱭ 52 ᱨᱮ ᱦᱩᱭᱩᱜ ᱠᱟᱱᱟ ᱯᱨᱚᱛᱷᱚᱢ ᱯᱨᱚᱛᱤᱱᱤᱫᱷᱤ ᱛᱟᱦᱮᱸ ᱠᱟᱱ ᱛᱟᱵᱚᱱᱟᱭ, ᱱᱩᱭ ᱜᱮ ᱯᱨᱚᱛᱷᱚᱢ ᱯᱨᱚᱛᱤᱱᱤᱫᱷᱤ ᱮᱵᱚᱝ ᱯᱚᱨ ᱯᱚᱨ ᱠᱚ ᱯᱨᱚᱛᱤᱱᱤᱫᱷᱤ ᱠᱟᱱᱟ᱾ ᱱᱚᱣᱟ ᱫᱚ ᱤᱛᱤᱦᱟᱥ ᱨᱮᱱᱟᱜ ᱥᱟᱫᱷᱤᱱᱚᱛᱟ ᱯᱚᱨ ᱨᱮᱱᱟᱜ ᱯᱨᱚᱛᱷᱚᱢ ᱯᱨᱚᱛᱤᱱᱤᱫᱷᱤ ᱛᱟᱦᱮᱸ ᱠᱟᱱᱟᱭ ᱵᱤᱱᱯᱩᱨ ᱨᱤᱡᱟᱨᱵᱷ ᱠᱷᱚᱱᱟᱜ ᱫᱚ ᱱᱟᱭᱠᱮ ᱢᱚᱝᱜᱚᱞ ᱪᱚᱸᱫᱽᱨᱚ ᱥᱚᱨᱮᱱ ᱠᱟᱱᱟ᱾ ᱛᱚ ᱱᱟᱭᱠᱮ ᱫᱚ ᱦᱩᱭᱩᱜ ᱠᱟᱱᱟ 57 ᱥᱟᱞ ᱠᱷᱚᱱᱟᱜ ᱡᱚᱠᱷᱚᱱ ᱠᱳᱞᱠᱟᱛᱟ ᱨᱮ ᱢᱟᱜ ᱢᱚᱬᱮ ᱦᱩᱭᱮᱱᱟ, ᱮᱵᱚᱝ ᱠᱳᱞᱠᱟᱛᱟ ᱢᱟᱜ ᱢᱚᱬᱮ ᱫᱚ ᱪᱤᱠᱟᱹᱛᱮ ᱦᱩᱭᱮᱱ ᱛᱟᱵᱚᱱᱟ? ᱚᱱᱟ ᱫᱚ ᱦᱩᱭᱩᱜ ᱠᱟᱱᱟ 1942 ᱨᱮ ᱡᱚᱠᱷᱚᱱ ᱱᱩᱠᱩ ᱤᱧ ᱵᱚᱱ ᱛᱟᱠᱚ ᱱᱚᱵᱤᱱ ᱥᱚᱨᱮᱱ, ᱟᱨᱚ ᱟᱹᱰᱤ ᱟᱹᱰᱤ ᱜᱚᱢᱠᱮ ᱢᱮᱱᱟᱜ ᱠᱚᱣᱟ, ᱚᱱᱟ ᱫᱚ ᱡᱚᱛᱚ ᱫᱚ ᱵᱟᱹᱧ ᱞᱟᱹᱭ ᱫᱟᱲᱮᱭᱟᱜ ᱠᱟᱱᱟ᱾ ᱮ ᱠᱟᱱᱟ᱾ ᱛᱚᱵᱮ ᱚᱱᱟ ᱫᱤᱥᱚᱢ ᱱᱟᱭᱠᱮ ᱞᱮᱠᱟᱛᱮ ᱱᱩᱭ ᱯᱨᱚᱛᱤᱥᱴᱷᱟ ᱟᱠᱟᱫᱟ ᱫᱤᱥᱚᱢ ᱡᱟᱦᱮᱨ ᱠᱳᱞᱠᱟᱛᱟ, ᱵᱟᱲᱟᱭ ᱜᱮᱛᱟ ᱵᱚᱱᱟ, ᱚᱸᱰᱮ ᱦᱩᱭᱩᱜ ᱠᱟᱱ ᱛᱟᱵᱚᱱᱟ ᱢᱟᱜ ᱢᱚᱬᱮ, ᱱᱤᱛ ᱦᱚᱸ ᱦᱩᱭᱩᱜ ᱠᱟᱱ ᱜᱮᱛᱟ ᱵᱚᱱᱟ᱾ ᱚᱱᱟ ᱩᱱᱤᱜᱮ ᱯᱨᱚᱛᱷᱚᱢ ᱯᱨᱚᱛᱤᱥᱴᱷᱟ ᱠᱟᱱᱟᱭ ᱮᱵᱚᱝ ᱱᱟᱭᱠᱮ ᱠᱟᱱᱟᱭ, ᱩᱱ ᱠᱷᱟᱱ ᱜᱮ ᱱᱩᱭ ᱫᱚ ᱫᱤᱥᱚᱢ ᱱᱟᱭᱠᱮ ᱠᱚ ᱢᱮᱛᱟᱢ ᱠᱟᱣᱫᱮᱭᱟ᱾ ᱮᱵᱚᱝ ᱛᱮ ᱟᱨ ᱠᱟᱹᱡ ᱵᱤᱱ ᱞᱟᱹᱭ ᱟᱵᱚᱱ ᱠᱟᱱᱟ, ᱱᱩᱭ ᱫᱚ ᱠᱷᱟᱹᱞᱤ ᱱᱟᱭᱠᱮ ᱥᱩᱢᱩᱝ ᱫᱚ ᱵᱟᱝ ᱠᱟᱱᱟᱭ᱾ ᱛᱮᱦᱮᱧ ᱱᱩᱭ ᱡᱟᱦᱟᱸ ᱞᱮᱠᱟ ᱫᱚ ᱢᱟᱱᱟᱣᱮᱫ ᱛᱟᱭᱟ, ᱱᱩᱭ ᱡᱚᱛᱷᱮᱥᱴᱚ ᱫᱚ ᱵᱟᱝ ᱠᱟᱱᱟ, ᱱᱩᱭ ᱫᱚ ᱢᱚᱦᱟ ᱥᱤᱫᱽᱫᱷᱚ ᱯᱩᱨᱩᱥ ᱠᱟᱱᱟᱭ᱾ ᱮᱵᱚᱝ ᱥᱤᱫᱽᱫᱷᱚ ᱯᱩᱨᱩᱥ ᱠᱟᱱᱟᱭ᱾ ᱱᱩᱭ ᱱᱚᱣᱟ ᱨᱮ ᱟᱵᱤᱱ ᱠᱟᱱᱟ ᱠᱟᱛᱷᱟ, 1980 ᱥᱟᱞ ᱨᱮ ᱥᱤᱫᱷᱚ ᱟᱠᱟᱱᱟ ᱟᱨ ᱵᱚᱸᱜᱟ ᱥᱮᱫ ᱮ ᱨᱚᱲ ᱟᱠᱟᱫᱟ ᱱᱩᱭ ᱦᱚᱲ ᱜᱮ᱾ ᱱᱩᱭ ᱵᱚᱞᱮ, ᱮᱭ ᱠᱟᱱᱟ᱾ ᱟᱹᱞᱤᱧ ᱫᱚ ᱯᱷᱩᱞᱢᱩᱱᱤ ᱥᱚᱨᱮᱱ ᱞᱤᱧ ᱛᱟᱦᱮᱸ ᱠᱟᱱᱟ, ᱱᱤᱛᱚᱜ ᱫᱚ ᱯᱷᱩᱞᱢᱩᱱᱤ ᱵᱟᱥᱠᱮ᱾ ᱤᱧ ᱵᱟᱵᱟ ᱫᱚ ᱢᱚᱝᱜᱚᱞ ᱪᱚᱸᱫᱽᱨᱚ ᱥᱚᱨᱮᱱ, ᱤᱧ ᱟᱭᱳ ᱜᱩᱨᱩᱵᱟᱨᱤ ᱥᱚᱨᱮᱱ, ᱩᱱᱠᱤᱱ ᱫᱚ ᱵᱟᱹᱱᱩᱜ ᱠᱤᱱᱟ᱾ ᱟᱨ ᱤᱧ ᱫᱚᱧ ᱠᱟᱹᱴᱤᱡᱼᱟ, ᱤᱧ ᱫᱟᱹᱭ ᱦᱮᱱᱟᱭᱟ, ᱩᱱᱤ ᱫᱚ ᱦᱩᱭᱩᱜ ᱠᱟᱱᱟ ᱢᱟᱭᱢᱩᱱᱤ ᱢᱩᱨᱢᱩ, ᱥᱚᱨᱮᱱ ᱢᱩᱨᱢᱩ᱾ ᱟᱹᱞᱤᱧ ᱫᱚ ᱵᱟᱯᱞᱟ ᱫᱚ ᱵᱟᱸᱠᱩᱲᱟ ᱨᱮᱱᱟᱜ ᱪᱷᱟᱛᱱᱟ ᱛᱷᱟᱱᱟ ᱠᱚᱢᱚᱞᱯᱩᱨ ᱠᱟᱱᱟ, ᱟᱹᱛᱩ ᱧᱩᱛᱩᱢ ᱫᱚ ᱦᱩᱭᱩᱜ ᱠᱟᱱᱟ ᱨᱟᱜᱟᱢᱟᱹᱴᱤᱭᱟᱹ᱾ ᱟᱫᱚ ᱟᱞᱮ ᱫᱚ ᱵᱤᱦᱟᱨ ᱥᱮᱫ ᱨᱮᱞᱮ ᱛᱟᱦᱮᱸ ᱠᱟᱱᱟ᱾ ᱚᱱᱛᱮ ᱠᱷᱚᱱ ᱚᱥᱩᱥᱛᱷᱚ ᱦᱚᱛᱮᱡ ᱛᱮ ᱜᱤᱫᱽᱨᱟᱹ ᱟᱡ ᱵᱟᱵᱟ ᱡᱟᱶᱟᱭ ᱚᱥᱩᱥᱛᱷᱚ ᱦᱚᱛᱮᱡ ᱛᱮ ᱱᱚᱛᱮ ᱞᱮ ᱦᱮᱡ ᱮᱱᱟ, ᱜᱤᱫᱽᱨᱟᱹ ᱯᱟᱲᱦᱟᱣ ᱥᱮᱬᱟ ᱦᱚᱪᱚ ᱞᱟᱹᱜᱤᱫ ᱛᱮ᱾ ᱫᱚᱢᱮ ᱜᱮ ᱚᱥᱩᱥᱛᱷᱚ, ᱟᱨ ᱱᱚᱛᱮ ᱨᱮ ᱯᱟᱲᱦᱟᱣ ᱦᱚᱪᱚ ᱠᱚ, ᱥᱮᱬᱟ ᱦᱚᱪᱚ ᱠᱚᱣᱟᱹᱧ, ᱦᱟᱹᱱᱤ ᱱᱟᱹᱭ ᱴᱷᱮᱱ ᱠᱷᱚᱱ ᱦᱮᱞᱯ, ᱢᱟᱱᱮ ᱡᱚᱛᱚ ᱦᱚᱲ ᱴᱷᱮᱱ ᱠᱷᱚᱱ ᱥᱟᱦᱟᱡᱽᱡᱚᱧ ᱧᱟᱢᱟ, ᱚᱱᱟ ᱛᱮᱜᱮ ᱱᱚᱛᱮ ᱨᱤᱧ ᱟᱹᱜᱩ ᱠᱮᱫ ᱠᱚᱣᱟ ᱟᱨᱤᱧ ᱦᱮᱡ ᱮᱱᱟ᱾ ᱮᱠᱞᱟ ᱫᱚ ᱟᱭᱳ ᱦᱚᱲ ᱫᱚ ᱚᱦᱚᱧ ᱫᱟᱲᱮ ᱠᱮᱭᱟ, ᱱᱚᱰᱮ ᱵᱚᱭᱦᱟ ᱠᱚ ᱚᱱᱠᱟ ᱦᱮᱱᱟᱜ ᱠᱚᱛᱮ, ᱚᱱᱠᱟ ᱛᱮᱜᱮ ᱠᱚᱧ ᱯᱟᱲᱦᱟᱣ ᱥᱮᱬᱟ ᱦᱚᱪᱚ ᱠᱮᱫ ᱠᱚᱣᱟ᱾ ᱟᱨ ᱱᱚᱰᱮ ᱦᱚᱸ ᱛᱟᱦᱮᱸᱭᱮᱱᱟᱹᱧ ᱤᱧ ᱵᱟᱵᱟ ᱛᱟᱠᱚᱣᱟᱜ ᱚᱲᱟᱜ ᱨᱮ᱾ ᱟᱹᱞᱤᱧ ᱫᱚ ᱵᱟᱨᱭᱟ ᱵᱚᱭᱦᱟ ᱠᱩᱲᱤ ᱦᱚᱛᱮᱡ ᱛᱮ ᱟᱫᱚ ᱩᱱᱠᱩ ᱦᱚᱸ ᱚᱥᱩᱵᱤᱫᱷᱟ ᱜᱮᱭᱟ ᱠᱚ᱾ ᱤᱧ ᱫᱚ ᱠᱟᱹᱴᱤᱡ ᱤᱧ ᱯᱟᱲᱦᱟᱣ ᱠᱟᱱᱟ, ᱢᱟᱫᱽᱫᱷᱚᱢᱤᱠ ᱠᱟᱛᱮ HS, ᱚᱱᱟ ᱫᱚ 78 ᱨᱮᱧ HS ᱫᱚ ᱵᱟᱹᱧ ᱠᱚᱢᱯᱞᱤᱴ ᱠᱟᱫᱟ, ᱤᱱᱠᱚᱢᱯᱞᱤᱴ ᱛᱟᱦᱮᱸᱭᱮᱱ ᱛᱤᱧᱟ᱾ ᱟᱨ ᱚᱝᱜᱚᱱᱣᱟᱲᱤᱧ ᱠᱚᱨᱟᱣᱮᱫ ᱛᱟᱦᱮᱸᱫ᱾ ᱟᱨ ᱤᱧ ᱫᱟᱹᱭ ᱫᱚ 9 ᱦᱟᱹᱨᱤᱡ ᱯᱟᱲᱦᱟᱣ ᱠᱟᱱᱟ, ᱩᱱᱤ ᱫᱚ ᱠᱟᱹᱴᱤᱡ ᱠᱚᱢ ᱥᱤᱠᱠᱷᱤᱛᱚ ᱦᱚᱛᱮᱡ ᱛᱮ, ᱢᱟᱱᱮ ᱠᱟᱹᱴᱤᱡ ᱪᱟᱞᱟᱝ ᱞᱤᱪᱟᱹᱲ ᱜᱮᱛᱮ, ᱱᱚᱣᱟ ᱨᱮ ᱜᱚᱲᱚ ᱥᱚᱯᱚᱦᱚᱫ ᱮ ᱧᱟᱢᱟ, ᱚᱱᱟᱛᱮ ᱱᱚᱰᱮ ᱛᱟᱦᱮᱸ ᱞᱮᱱᱟ᱾ ᱟᱨ ᱱᱤᱛᱚᱜ ᱫᱚ ᱠᱳᱞᱠᱟᱛᱟ ᱨᱮᱞᱮ ᱛᱟᱦᱮᱱᱟ᱾ ᱡᱟᱱᱟᱢ ᱢᱟᱦᱟ ᱫᱚ ᱱᱮᱥ ᱜᱮᱯᱮ ᱯᱟᱞᱚᱱ ᱮᱫᱟ ᱥᱮ ᱞᱟᱦᱟ ᱛᱮᱦᱚᱸ ᱯᱮ ᱱᱮᱥ ᱫᱚ, ᱱᱮᱥ ᱜᱮᱞᱮ ᱯᱟᱞᱚᱱ ᱮᱫᱟ᱾ ᱟᱹᱰᱤ ᱫᱤᱱ ᱠᱷᱚᱱ ᱯᱟᱞᱚᱱ ᱨᱮᱱᱟᱜ ᱠᱟᱛᱷᱟ ᱛᱟᱦᱮᱸ ᱠᱟᱱᱟ, ᱢᱮᱱ ᱵᱟᱲᱟᱭᱮᱫ ᱛᱟᱦᱮᱸᱫ ᱠᱚ᱾ ᱟᱨ ᱤᱧ ᱫᱚ ᱡᱟᱜᱮ ᱵᱟᱯᱞᱟ ᱦᱩᱭ ᱟᱠᱟᱱ ᱛᱤᱧᱟᱹ 81 ᱥᱟᱞ ᱨᱮ, ᱤᱧ ᱫᱚ ᱟᱛᱳ ᱨᱮᱫᱚ 10 ᱫᱤᱱ, 5 ᱫᱤᱱ, 4 ᱫᱤᱱ ᱜᱤᱧ ᱛᱟᱦᱮᱱᱟ, ᱡᱟᱨ ᱡᱚᱱᱱᱚ ᱥᱚᱢᱚᱭ ᱨᱮᱫᱚ ᱵᱟᱹᱧ ᱥᱮᱴᱮᱨ ᱫᱟᱲᱮᱭᱟᱜ ᱛᱮ ᱤᱧ ᱛᱚ ᱵᱟᱹᱧ, ᱚᱠᱚᱭ ᱥᱚᱯᱚᱦᱚᱫ ᱤᱧ ᱠᱚᱭ ᱠᱮᱫᱟ ᱥᱮ ᱵᱟᱝ, ᱵᱟᱹᱧ ᱢᱮᱱ ᱫᱟᱲᱮ ᱟᱠᱟᱫ ᱠᱚᱣᱟ᱾ ᱱᱤᱭᱟᱹ ᱥᱩᱨ ᱫᱚ ᱠᱟᱹᱴᱤᱡ ᱚᱲᱟᱜ ᱨᱮ ᱠᱟᱹᱢᱤ ᱛᱟᱦᱮᱸ ᱠᱟᱱᱟ, ᱚᱱᱟᱛᱤᱧ ᱦᱮᱡ ᱪᱟᱵᱟ ᱞᱮᱱ ᱛᱟᱦᱮᱸᱫ, ᱦᱮᱡ ᱞᱮᱱᱟᱞᱮ᱾ ᱚᱱᱟᱛᱮ ᱱᱤᱛᱚᱜ ᱫᱚ ᱛᱮᱦᱮᱧ ᱛᱟᱹᱨᱤᱠᱷ, ᱢᱟᱱᱮ ᱡᱟᱦᱟᱸ 15 ᱫᱚ ᱤᱭᱟᱹ ᱠᱟᱱᱟ, ᱡᱟᱦᱟᱸ ᱯᱷᱟᱞᱜᱩᱱ ᱠᱟᱱᱟ, ᱟᱨᱚ ᱢᱚᱝᱜᱚᱞᱵᱟᱨ ᱛᱟᱭ ᱡᱚᱱᱢᱚ, ᱠᱤᱱᱛᱩ ᱢᱚᱝᱜᱚᱞᱵᱟᱨ ᱫᱚ ᱵᱟᱝ, ᱥᱚᱵ ᱥᱚᱢᱚᱭ ᱫᱚ ᱥᱮᱨᱢᱟ ᱨᱮᱫᱚ ᱵᱟᱝ ᱯᱟᱲᱟᱜ ᱠᱟᱱᱟ, ᱛᱚ ᱛᱟᱹᱨᱤᱠᱷ ᱫᱚ ᱮᱠᱤ ᱛᱟᱦᱮᱱᱟ, ᱠᱤᱱᱛᱩ ᱵᱟᱨ ᱫᱚ ᱵᱟᱝ ᱛᱟᱦᱮᱱ ᱠᱟᱱᱟ᱾ ᱟᱫᱚ ᱚᱱᱟᱛᱮ ᱛᱮᱦᱮᱧ ᱜᱮᱞᱮ ᱢᱟᱱᱟᱣ ᱮᱫᱟ᱾ ᱟᱹᱰᱤ ᱡᱳᱜᱽ ᱫᱚ ᱦᱩᱭ ᱠᱟᱱᱟ, ᱠᱤᱱᱛᱩ ᱵᱟᱝ ᱥᱚᱯᱷᱚᱞ ᱟᱠᱟᱱᱟ, ᱢᱟᱱᱮ ᱵᱟᱞᱮ ᱫᱟᱲᱮ ᱠᱟᱣᱫᱟ᱾ ᱴᱷᱤᱠ ᱜᱮᱭᱟ, ᱟᱭᱢᱟ᱾ ᱛᱤᱦᱤᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱟᱨ ᱱᱤᱛ ᱫᱷᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱟᱨ ᱢᱤᱫ ᱫᱷᱟᱣ ᱥᱟᱱᱟᱢ ᱠᱚᱜᱮ ᱡᱚᱦᱟᱨ᱾